ᱡᱚᱦᱟᱨ ᱥᱟᱱᱟᱢ ᱧᱮᱧᱮᱞᱤᱭᱟᱹ ᱠᱚ, ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱫᱟᱥ ᱥᱚᱨᱮᱱ, ᱟᱨ ᱛᱮᱦᱮᱧ ᱫᱚᱧ ᱦᱮᱡ ᱟᱠᱟᱱᱟ ᱠᱚᱴᱠᱟᱰᱤ ᱨᱮ᱾ ᱦᱚᱞᱟ ᱡᱮ ᱱᱚᱰᱮ ᱚᱯᱮᱨᱟ ᱦᱩᱭᱱᱟ, ᱡᱟᱛᱨᱟ ᱦᱩᱭᱱᱟ, ᱟᱵᱚ ᱵᱚᱱ ᱵᱟᱲᱟᱭᱟ, ᱟᱭᱢᱟ ᱦᱚᱲ ᱵᱚᱱ ᱵᱟᱲᱟᱭᱟ᱾ ᱤᱧ ᱫᱚ ᱮᱠᱴᱩ ᱞᱮᱴ ᱧᱚᱜ ᱠᱟᱛᱮᱧ ᱵᱟᱲᱟᱭ ᱠᱟᱫᱟ, ᱟᱹᱭᱩᱵ ᱥᱮᱫ ᱤᱧ ᱵᱟᱲᱟᱭ ᱠᱮᱫᱟ ᱡᱮ ᱱᱚᱰᱮ ᱡᱟᱛᱨᱟ ᱦᱩᱭᱩᱜ ᱠᱟᱱᱟ, ᱵᱟᱠᱷᱟᱱ ᱦᱚᱞᱟ ᱜᱤᱧ ᱦᱮᱡ ᱠᱚᱜᱼᱟ ᱥᱮ ᱢᱟᱲᱟᱝ ᱨᱮᱜᱤᱧ ᱦᱮᱡ ᱠᱚᱜᱼᱟ᱾ ᱟᱯᱮᱭᱟᱜ ᱟᱭᱢᱟ ᱠᱩᱠᱞᱤ ᱛᱟᱦᱮᱸ ᱫᱟᱲᱮᱭᱟᱜᱼᱟ ᱡᱮ ᱞᱟᱦᱟᱨᱮ ᱟᱢ ᱪᱮᱫᱟᱜ ᱵᱟᱢ ᱦᱮᱡ ᱞᱮᱱᱟ? ᱯᱚᱨᱮᱛᱮ ᱠᱷᱚᱵᱚᱨᱤᱧ ᱧᱟᱢ ᱠᱟᱫᱟ, ᱤᱱᱟᱹ ᱦᱚᱛᱮᱡ ᱛᱮ ᱯᱚᱨᱮ ᱛᱤᱧ ᱦᱮᱡ ᱟᱠᱟᱱᱟ᱾ ᱱᱚᱰᱮ ᱢᱟᱹᱡᱷᱤ ᱵᱟᱵᱟ ᱢᱮᱱᱟᱭᱟ ᱟᱨ ᱡᱟᱛᱨᱟ ᱠᱚᱢᱤᱴᱤ ᱨᱮᱱ, ᱟᱨ ᱚᱠᱚᱭ ᱠᱟᱱᱟᱢ ᱟᱢ ᱫᱚ? ᱡᱟᱛᱨᱟ ᱠᱚᱢᱤᱴᱤ ᱨᱮᱱ ᱫᱚ ᱤᱧ ᱫᱚ ᱱᱚᱰᱮ ᱟᱹᱛᱩ ᱨᱮᱱ ᱢᱟᱹᱡᱷᱤ ᱵᱟᱵᱟ ᱠᱟᱹᱱᱟᱹᱧ᱾ ᱟᱹᱛᱩ ᱨᱮᱱ ᱢᱟᱹᱡᱷᱤ ᱵᱟᱵᱟ᱾ ᱢᱟᱹᱡᱷᱤ ᱵᱟᱵᱟ ᱠᱟᱱᱟᱢ᱾ ᱟᱫᱚ ᱚᱠᱟ ᱞᱮᱠᱟ ᱨᱮᱯᱮ ᱜᱚᱴᱟ ᱠᱮᱫᱟ ᱡᱮ ᱟᱵᱚ ᱚᱯᱮᱨᱟ ᱵᱚᱱ ᱠᱚᱨᱟᱣᱟ? ᱱᱚᱣᱟ ᱫᱚ ᱠᱚᱨᱟᱣ ᱦᱩᱭᱩᱜ ᱠᱟᱱᱟ, ᱡᱮᱢᱚᱱ ᱱᱤᱛᱚᱜ ᱢᱤᱫᱴᱮᱱ ᱢᱟᱜᱽ ᱵᱚᱸᱜᱟ ᱟᱵᱚᱣᱟᱜ, ᱟᱪᱪᱷᱟ, ᱡᱟᱦᱟᱸ ᱠᱚᱨᱟᱣ ᱠᱟᱱᱟ᱾ ᱟᱫᱚ ᱡᱚᱛᱚ ᱟᱞᱮ ᱠᱩᱞᱦᱤ ᱫᱩᱲᱩᱵ ᱠᱟᱛᱮ ᱱᱚᱣᱟ ᱫᱚ ᱜᱟᱯᱟᱞᱢᱟᱨᱟᱣ ᱦᱩᱭᱱᱟ ᱡᱮ ᱛᱟᱦᱚᱞᱮ ᱢᱤᱫᱴᱮᱱ ᱡᱟᱦᱟᱱᱟᱜ ᱵᱚᱱ ᱚᱱᱩᱥᱴᱷᱟᱱ ᱞᱮᱠᱟ ᱵᱚᱱ, ᱢᱟᱱᱮ ᱥᱚᱨᱦᱟᱭ ᱞᱮᱠᱟ ᱵᱚᱱ ᱢᱟᱱᱟᱣᱟ᱾ ᱦᱮᱸ᱾ ᱟᱫᱚ ᱚᱱᱟ ᱤᱭᱟᱹᱛᱮ ᱱᱚᱣᱟ ᱫᱚ ᱡᱟᱛᱨᱟ ᱫᱚ ᱦᱩᱭ ᱠᱟᱱᱟ᱾ ᱢᱟᱱᱮ ᱥᱚᱨᱦᱟᱭ ᱞᱮᱠᱟᱢ ᱢᱮᱱ ᱠᱮᱫᱟ, ᱛᱟᱦᱚᱞᱮ ᱥᱚᱨᱦᱟᱭ ᱫᱚᱯᱮ ᱢᱟᱱᱟᱣᱟ ᱥᱮ ᱵᱟᱝ? ᱥᱚᱨᱦᱟᱭ ᱦᱚᱸᱞᱮ ᱢᱟᱱᱟᱣ ᱜᱮᱭᱟ᱾ ᱱᱚᱣᱟ ᱟᱨᱚ ᱥᱚᱨᱦᱟᱭ ᱞᱮᱠᱟᱭ ᱫᱟᱯᱮ? ᱢᱩᱪᱟᱹᱫ ᱥᱚᱨᱦᱟᱭ ᱡᱟᱦᱟᱸ ᱠᱚ ᱢᱮᱛᱟᱜ ᱠᱟᱱᱟ ᱟᱵᱚ ᱥᱟᱱᱛᱟᱲ ᱨᱮ᱾ ᱟᱨᱚ ᱢᱩᱪᱟᱹᱫ? ᱦᱮᱸ, ᱱᱚᱣᱟ ᱫᱚ ᱫᱚᱦᱲᱟ ᱠᱟᱨᱛᱮ ᱦᱮᱸ ᱢᱩᱪᱟᱹᱫ? ᱜᱚᱝᱠᱮ, ᱡᱟᱦᱟᱸ ᱫᱚ ᱟᱵᱚ ᱥᱟᱱᱛᱟᱲᱟᱜ ᱡᱮᱢᱚᱱ ᱢᱟᱜᱽ ᱠᱚ ᱡᱚᱢ ᱠᱚᱣᱟ᱾ ᱦᱮᱸ ᱛᱚ, ᱟᱫᱚ ᱢᱟᱜᱽ ᱫᱚ ᱵᱟᱝ ᱯᱮ ᱢᱟᱜᱚᱜᱼᱟ ᱛᱟᱦᱚᱞᱮ ᱥᱚᱨᱦᱟᱭ ᱜᱮ? ᱢᱟᱜᱽ, ᱦᱮᱸ, ᱵᱟᱝ, ᱟᱫᱚ ᱱᱤᱭᱟᱹ ᱥᱟᱶ ᱛᱮᱜᱮ ᱥᱚᱨᱦᱟᱭ ᱫᱚ᱾ ᱦᱮᱸ᱾ ᱟᱞᱮᱭᱟᱜ ᱫᱚ ᱢᱟᱜᱽ ᱦᱩᱭᱱᱟ᱾ ᱢᱟᱱᱮ ᱥᱟᱨᱟ ᱵᱚᱪᱷᱚᱨ ᱜᱮ ᱛᱟᱦᱚᱞᱮ ᱚᱱᱠᱟ ᱥᱚᱨᱦᱟᱭ ᱞᱮᱠᱟ ᱜᱮ ᱦᱩᱭᱩᱜᱼᱟ? ᱵᱟᱝ, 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 ᱥᱟᱨᱟ ᱵᱚᱪᱷᱚᱨ ᱫᱚ ᱵᱟᱝ ᱜᱚᱝᱠᱮ, ᱱᱚᱣᱟ ᱫᱚ ᱟᱵᱚ ᱢᱟᱱᱮ ᱥᱚᱨᱦᱟᱭ, ᱟᱸᱡᱚᱢ, ᱥᱚᱨᱦᱟᱭ ᱠᱷᱚᱱ ᱵᱚᱱ ᱟᱵᱚ ᱵᱚᱱ ᱟᱨᱟᱢᱵᱚ ᱟᱠᱟᱫ, ᱥᱚᱨᱦᱟᱭ ᱵᱚᱸᱜᱟ ᱠᱷᱚᱱᱟᱜ, ᱦᱮᱸ ᱥᱮ ᱵᱟᱝ? ᱦᱮᱸ᱾ ᱥᱚᱨᱦᱟᱭ ᱵᱚᱸᱜᱟ ᱠᱷᱚᱱ ᱟᱫᱷᱮᱠ ᱥᱮᱫ ᱫᱚᱠᱚ ᱥᱚᱨᱦᱟᱭ ᱠᱟᱱᱟ᱾ ᱥᱚᱨᱦᱟᱭ ᱠᱟᱱᱟ᱾ ᱢᱟᱜᱽ ᱦᱚᱸᱠᱚ ᱥᱚᱨᱦᱟᱭ ᱠᱟᱱᱟ᱾ ᱵᱟᱝ, ᱟᱞᱮ ᱥᱮᱫ ᱫᱚ ᱢᱟᱜᱽ ᱫᱚ ᱵᱟᱠᱚ ᱥᱚᱨᱦᱟᱭ ᱯᱩᱥ ᱦᱚᱸᱠᱚ ᱥᱚᱨᱦᱟᱭ ᱠᱟᱱᱟ᱾ ᱢᱤᱫᱴᱟᱝ ᱯᱩᱥ ᱡᱟᱦᱟᱸ ᱥᱟᱠᱨᱟᱛ ᱠᱚ ᱢᱮᱛᱟᱜ ᱠᱟᱱᱟ ᱟᱵᱚ ᱥᱟᱱᱛᱟᱲ, ᱱᱚᱣᱟ ᱫᱚ ᱢᱟᱜᱽ ᱵᱚᱸᱜᱟ ᱪᱟᱹᱞᱩᱜ ᱠᱟᱱᱟ᱾ ᱢᱟᱜᱽ ᱵᱚᱸᱜᱟ, ᱦᱮᱸ᱾ ᱢᱟᱜᱽ ᱥᱤᱢ, ᱢᱟᱜᱽ ᱵᱚᱸᱜᱟ ᱨᱮ ᱢᱟᱜᱽ ᱥᱤᱢ ᱯᱮ ᱡᱚᱢ ᱠᱚᱣᱟ ᱥᱮ ᱵᱟᱝ? ᱢᱟᱜᱽ ᱥᱤᱢ, ᱦᱳᱭ, ᱦᱳᱭ᱾ ᱢᱟᱜᱽ ᱥᱤᱢ ᱯᱮ ᱡᱚᱢ ᱠᱚᱣᱟ ᱥᱮ ᱵᱟᱝ? ᱚᱱᱟ ᱜᱮ ᱦᱩᱭᱩᱜ ᱠᱟᱱᱟ ᱢᱟᱜᱽ ᱥᱤᱢ ᱫᱚ, ᱵᱚᱞᱮ ᱢᱟᱜᱽ ᱥᱚᱨᱦᱟᱭ᱾ ᱚᱱᱟ ᱜᱮ ᱟᱞᱮ ᱫᱚᱞᱮ ᱢᱮᱛᱟᱜ ᱠᱟᱱᱟ᱾ ᱚᱱᱟ ᱥᱚᱨᱦᱟᱭ ᱫᱚ ᱟᱞᱟᱫᱟ ᱜᱚᱝᱠᱮ᱾ ᱦᱮᱸ ᱛᱚ ᱜᱚᱝᱠᱮ, ᱚᱱᱟ ᱜᱮ ᱤᱧ ᱵᱟᱹᱧ ᱢᱮᱱ ᱫᱟᱲᱮᱭᱟᱜ ᱠᱟᱱᱟ᱾ ᱢᱟᱹᱡᱷᱤ ᱵᱟᱵᱟ, ᱟᱢ ᱴᱷᱤᱠ ᱞᱟᱜᱟᱣ ᱢᱮᱭᱟ, ᱚᱠᱟᱴᱟᱜ ᱥᱚᱨᱦᱟᱭ ᱠᱟᱱᱟ, ᱚᱠᱟᱴᱟᱜ ᱢᱟᱜᱽ? ᱱᱚᱣᱟ ᱫᱚ ᱢᱟᱜᱽ ᱥᱚᱨᱦᱟᱭ ᱡᱟᱦᱟᱸ ᱠᱚ ᱢᱮᱛᱟᱜ ᱠᱟᱱᱟ᱾ ᱵᱟᱝ, ᱥᱚᱨᱦᱟᱭ ᱫᱚ ᱟᱞᱟᱫᱟ, ᱢᱟᱜᱽ ᱵᱚᱸᱜᱟ ᱟᱞᱟᱫᱟ ᱠᱟᱱᱟ ᱥᱮ ᱵᱟᱝ? ᱴᱷᱤᱠ ᱜᱚᱝᱠᱮ, ᱚᱱᱟ ᱫᱚ ᱦᱚᱭᱛᱳ ᱤᱧ ᱠᱟᱹᱴᱤᱡ ᱨᱚᱲ ᱨᱮ ᱡᱟᱦᱟᱸ ᱫᱚ ᱦᱚᱭᱛᱳ ᱵᱟᱝ ᱵᱟᱰᱟᱭ ᱦᱮᱱᱟᱜᱼᱟ, ᱩᱱᱟᱹᱜ ᱡᱟᱱᱠᱟᱨᱤ ᱵᱟᱹᱱᱩᱜᱼᱟ᱾ ᱟᱪᱪᱷᱟ᱾ ᱟᱵᱚ ᱡᱟᱦᱟᱸ ᱱᱤᱭᱟᱹ ᱛᱮᱦᱮᱧᱟᱜ ᱱᱤᱭᱟᱹ ᱛᱮᱞᱟᱝ ᱜᱟᱞᱢᱟᱨᱟᱣ ᱞᱮᱱ ᱜᱮ, ᱡᱟᱦᱟᱸ ᱫᱚ ᱦᱩᱭᱩᱜ ᱠᱟᱱᱟ ᱡᱮ ᱟᱯᱮ ᱯᱮ ᱚᱯᱮᱨᱟ ᱦᱚᱪᱚ ᱠᱮᱫᱟ᱾ ᱦᱮᱸ, ᱦᱮᱸ᱾ ᱟᱫᱚ ᱱᱚᱣᱟ ᱫᱤᱱ ᱫᱚ ᱪᱤᱠᱟ ᱛᱮᱯᱮ ᱜᱚᱴᱟ ᱠᱮᱫᱟ? ᱟᱫᱚ ᱚᱱᱮ ᱪᱮ ᱜᱚᱝᱠᱮᱧ ᱢᱮᱱᱮᱫ, ᱱᱚᱣᱟ ᱫᱤᱱ ᱫᱚ ᱜᱚᱴᱟ ᱦᱩᱭᱱᱟ ᱚᱱᱠᱟ ᱜᱮ ᱵᱚᱞᱮ ᱥᱳᱞᱳ ᱟᱱᱟ ᱫᱩᱲᱩᱵ ᱠᱟᱛᱮ, ᱴᱷᱤᱠ ᱜᱮᱭᱟ, ᱛᱟᱦᱚᱞᱮ ᱮᱱ ᱦᱤᱞᱳᱜ ᱫᱚ ᱱᱚᱣᱟ ᱟᱵᱚ ᱢᱟᱜᱽ ᱥᱚᱨᱦᱟᱭ ᱵᱟᱠᱷᱨᱟ ᱛᱮ ᱢᱤᱫᱴᱮᱱ ᱚᱱᱩᱥᱴᱷᱟᱱ ᱦᱩᱭᱩᱜ ᱛᱟᱵᱚᱱᱟ, ᱵᱟᱥ᱾ ᱥᱚᱨᱦᱟᱭ ᱫᱚ ᱟᱫᱚ ᱟᱞᱚᱢ ᱞᱟᱹᱭᱟ᱾ ᱟᱪᱪᱷᱟ, ᱵᱟᱠᱷᱟᱱ ᱟᱢᱮᱢ, ᱡᱟᱹᱱᱤᱡ ᱮᱢ, ᱡᱟᱦᱟᱸᱭ ᱠᱚ ᱧᱮᱧᱮᱞ ᱠᱚ, ᱱᱩᱠᱩ ᱠᱚ ᱜᱚᱴᱟᱭ ᱛᱟᱵᱚᱱᱟ᱾ ᱦᱮᱸ, ᱦᱮᱸ᱾ ᱢᱟᱜᱽ ᱥᱤᱢ ᱟᱨ ᱥᱚᱨᱦᱟᱭ ᱫᱚ ᱢᱤᱫ ᱥᱚᱸᱜᱮ ᱛᱮ ᱡᱟᱹᱱᱤᱡ ᱵᱟᱝ ᱦᱩᱭᱩᱜᱼᱟ᱾ ᱟᱨ ᱢᱟᱹᱡᱷᱤ ᱵᱟᱵᱟᱭ ᱞᱟᱹᱭᱫᱟ ᱢᱟᱜᱽ ᱥᱚᱨᱦᱟᱭ᱾ ᱱᱚᱣᱟ ᱠᱟᱛᱷᱟ ᱴᱷᱤᱠᱚᱜ ᱠᱟᱱᱟ ᱥᱮ ᱵᱟᱝ, ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱤᱦᱤᱧ ᱫᱚ ᱜᱟᱞᱢᱟᱨᱟᱣ ᱦᱩᱭᱩᱜ ᱠᱟᱱᱟ, ᱱᱚᱰᱮ ᱚᱯᱮᱨᱟ ᱦᱩᱭᱱᱟ᱾ ᱟᱨ ᱵᱟᱲᱟᱭ ᱠᱟᱱ ᱛᱟᱦᱮᱸᱫ ᱡᱮ HS ᱯᱚᱨᱤᱠᱠᱷᱟ ᱪᱟᱹᱞᱩᱜ ᱠᱟᱱᱟ ᱛᱤᱦᱤᱧ ᱵᱟᱝ ᱠᱷᱚᱱᱟᱜ? ᱜᱚᱝᱠᱮ, ᱚᱱᱛᱮ ᱫᱚ ᱵᱟᱹᱧ ᱵᱟᱲᱟᱭ ᱠᱟᱱ ᱛᱟᱦᱮᱸᱫ᱾ ᱤᱧ ᱫᱚ ᱟᱢ ᱪᱤᱠᱟᱛᱮᱢ ᱵᱟᱝ ᱵᱟᱲᱟᱭ ᱟᱞᱮ ᱟᱛᱳ ᱨᱮ ᱱᱚᱝᱠᱟ ᱵᱚᱞᱮ ᱤᱧᱟᱹᱜ ᱦᱚᱸ ᱩᱱᱟᱹᱜ ᱞᱮᱠᱷᱟ ᱯᱚᱲᱤ ᱫᱚ ᱡᱟᱱᱠᱟᱨᱤ ᱵᱟᱹᱱᱩᱜ ᱛᱤᱧᱟᱹ, ᱵᱟᱠᱷᱟᱡ ᱫᱚ ᱤᱧ ᱪᱟᱧ ᱠᱚᱨᱟᱣᱟ᱾ ᱱᱚᱣᱟ ᱫᱚ ᱤᱧ ᱫᱚ ᱵᱟᱝ, ᱥᱚᱨᱠᱟᱨᱟᱜ ᱡᱟᱦᱟᱸ ᱟᱫᱮᱥ, ᱚᱱᱟ ᱫᱚ ᱱᱤᱭᱚᱢ ᱢᱟᱱᱟᱣ ᱜᱮ ᱦᱩᱭᱩᱜ ᱛᱟᱵᱚᱱᱟ᱾ ᱦᱟᱱᱛᱮ ᱠᱮᱢᱮᱨᱟ ᱨᱮ ᱥᱟᱢᱟᱝ ᱥᱮᱫ ᱨᱮ ᱩᱱᱠᱩ ᱫᱚᱨᱥᱚᱠ ᱞᱟᱹᱭ ᱟᱠᱚ ᱢᱮ, ᱟᱯᱮ ᱠᱤ ᱛᱷᱟᱱᱟ ᱨᱮ ᱯᱟᱨᱢᱤᱥᱚᱱ ᱯᱮ ᱦᱟᱛᱟᱣ ᱠᱟᱫᱟ? ᱛᱷᱟᱱᱟ ᱨᱮᱫᱚ ᱯᱟᱨᱢᱤᱥᱚᱱ ᱫᱚ ᱱᱚᱣᱟ ᱫᱚ ᱪᱮᱫ, ᱚᱠᱚᱭ ᱦᱚᱸ ᱱᱤᱛ ᱦᱟᱹᱵᱤᱡ ᱫᱚ ᱯᱟᱨᱢᱤᱥᱚᱱ ᱫᱚ ᱪᱤᱠᱟᱹᱛᱮ ᱦᱟᱛᱟᱣ ᱞᱮ ᱡᱮ ᱟᱞᱮ ᱞᱮ ᱯᱚᱨᱚᱵᱽ ᱮᱱᱟ, ᱱᱚᱣᱟ ᱞᱮ ᱠᱚᱨᱟᱣᱟ? ᱵᱟᱝ, ᱯᱚᱨᱚᱵᱽ ᱫᱚ ᱱᱚᱣᱟ ᱫᱚᱯᱮ, ᱟᱯᱮ ᱫᱚᱯᱮ ᱟᱸᱜᱚᱪ ᱟᱹᱜᱩᱭᱮᱫᱟ ᱛᱚ᱾ ᱟᱸᱜᱚᱪ, ᱱᱚᱣᱟ ᱫᱚ ᱟᱵᱚᱣᱟᱜ ᱥᱟᱶᱛᱟ ᱨᱮᱱᱟᱜ ᱠᱟᱱᱟ, ᱱᱚᱣᱟ ᱚᱯᱮᱨᱟ ᱠᱚᱫᱚ ᱥᱟᱶᱛᱟ ᱨᱮᱱᱟᱜ ᱠᱟᱱᱟ᱾ ᱥᱟᱶᱛᱟ ᱨᱮᱱᱟᱜ ᱥᱟᱶᱛᱮ, ᱥᱟᱶᱛᱟ ᱨᱮᱱᱟᱜ ᱡᱟᱦᱟᱸ ᱵᱚᱸᱜᱟ ᱵᱩᱨᱩ, ᱢᱟᱜᱽ ᱥᱤᱢ ᱵᱚᱸᱜᱟ ᱵᱩᱨᱩ, ᱚᱱᱟᱨᱮ ᱚᱯᱮᱨᱟ ᱯᱮ ᱟᱫᱮᱨ ᱮᱫᱟ, ᱱᱚᱣᱟ ᱴᱷᱤᱠ ᱦᱩᱭᱩᱜ ᱠᱟᱱᱟ? ᱵᱟᱝ, ᱱᱚᱣᱟ ᱫᱚ ᱴᱷᱤᱠ ᱟᱵᱚᱣᱟᱜ ᱥᱚᱢᱟᱡᱽ ᱨᱮᱫᱚ ᱟᱞᱮ ᱫᱚ ᱩᱱᱟᱹᱜ ᱡᱟᱱᱠᱟᱨᱤ ᱵᱟᱹᱱᱩᱜ ᱛᱟᱞᱮ ᱜᱚᱝᱠᱮ᱾ ᱟᱞᱮ ᱚᱱᱠᱟ ᱞᱮᱠᱷᱟ ᱯᱚᱲᱮ ᱱᱚᱣᱟ ᱴᱚᱞᱟ ᱨᱮᱦᱚᱸ ᱵᱟᱹᱱᱩᱜ ᱠᱚᱣᱟ᱾ ᱟᱫᱚ ᱯᱚᱨᱤᱥᱠᱟᱨ ᱠᱟᱛᱷᱟ ᱱᱚᱣᱟᱧ ᱞᱟᱹᱭ ᱮᱫᱟ᱾ ᱟᱨ ᱴᱚᱞᱟ ᱯᱟᱲᱟ, ᱴᱚᱞᱟ ᱯᱟᱲᱟ ᱨᱮ ᱱᱚᱰᱮ ᱫᱤᱥᱚᱢ ᱦᱚᱲ ᱥᱟᱶ ᱦᱩᱭ ᱠᱟᱱᱟ, ᱠᱤᱱᱛᱩ ᱱᱚᱣᱟ ᱨᱤᱯᱳᱨᱴ ᱫᱚ ᱚᱠᱚᱭ ᱦᱚᱸ ᱵᱟᱠᱚ ᱞᱟᱹᱭ ᱞᱮ ᱠᱟᱱᱟ ᱡᱮ ᱱᱚᱣᱟ ᱠᱟᱱᱟ ᱢᱮᱱᱛᱮ᱾ ᱪᱤᱠᱟᱛᱮ ᱵᱟᱢ ᱵᱟᱲᱟᱭᱟ? ᱟᱢ ᱢᱟᱹᱡᱷᱤ ᱵᱟᱵᱟ ᱠᱟᱱᱟᱢ ᱟᱨ ᱟᱢ ᱵᱟᱢ ᱵᱟᱲᱟᱭᱟ, ᱱᱚᱣᱟ ᱚᱠᱟ ᱞᱮᱠᱟ ᱠᱟᱛᱷᱟ ᱟᱢᱮᱢ ᱞᱟᱹᱭ ᱦᱚᱪᱚᱭᱮᱫᱟ? ᱚᱱᱟ ᱟᱫᱚ ᱤᱧ ᱡᱟᱦᱟᱸᱧ ᱵᱟᱲᱟᱭᱟ ᱚᱱᱟ ᱠᱟᱛᱷᱟ ᱯᱚᱨᱤᱥᱠᱟᱨ ᱠᱟᱛᱷᱟ ᱱᱚᱣᱟ ᱫᱚ ᱦᱩᱭᱩᱜ ᱠᱟᱱᱟ ᱡᱮ ᱟᱞᱮ ᱯᱚᱨᱤᱠᱠᱷᱟ ᱠᱟᱱᱟ, ᱱᱚᱣᱟ ᱟᱵᱚᱣᱟᱜ ᱢᱮᱱᱟᱜᱼᱟ ᱡᱮ ᱯᱨᱚᱥᱟᱥᱚᱱ ᱨᱮ ᱠᱩᱞᱤ, ᱚᱱᱟ ᱦᱚᱸᱛᱚ ᱵᱟᱝ ᱦᱩᱭ ᱠᱟᱱᱟ᱾ ᱚᱱᱟ ᱛᱚ, ᱚᱱᱟ ᱵᱟᱝᱯᱮ ᱵᱟᱲᱟᱭᱟ ᱡᱮ ᱯᱨᱚᱥᱟᱥᱚᱱ ᱴᱷᱮᱱ ᱯᱟᱨᱢᱤᱥᱚᱱ ᱦᱟᱛᱟᱣ ᱦᱩᱭᱩᱜᱼᱟ? ᱯᱟᱨᱢᱤᱥᱚᱱ ᱦᱟᱛᱟᱣ ᱦᱩᱭᱩᱜ᱾ ᱧᱮᱞ ᱢᱮ ᱜᱚᱝᱠᱮ, ᱱᱚᱰᱮ ᱫᱚ ᱟᱞᱮ ᱢᱤᱫᱴᱟᱝ ᱡᱟᱦᱟᱸ ᱠᱚ ᱢᱮᱛᱟᱜ ᱠᱟᱱᱟ, ᱟᱞᱮ ᱱᱚᱰᱮ ᱟᱢᱟᱜ ᱵᱷᱟᱥᱟ ᱡᱟᱦᱟᱸᱢ ᱢᱮᱱᱫᱟ ᱟᱞᱚᱢ ᱢᱮᱱᱟ, ᱚᱱᱠᱟ ᱫᱚ ᱟᱞᱮ ᱢᱩᱪᱟᱹᱫ ᱡᱟᱦᱟᱸ ᱢᱟᱜᱽ ᱡᱚᱢ, ᱱᱚᱣᱟ ᱚᱱᱩᱥᱴᱷᱟᱱ ᱛᱮ ᱱᱚᱣᱟ ᱫᱚ ᱠᱚᱨᱟᱣ ᱦᱩᱭ ᱠᱟᱱᱟ᱾ ᱟᱞᱮ ᱵᱟᱝ, ᱢᱮᱱᱠᱷᱟᱱ ᱚᱞᱚᱜ ᱯᱟᱲᱦᱟᱜ ᱠᱟᱱᱟ ᱠᱚ ᱥᱮ ᱵᱟᱝ ᱜᱤᱫᱽᱨᱟᱹ? ᱟᱵᱚ ᱥᱟᱶᱛᱟ ᱞᱟᱦᱟ ᱥᱮᱫ ᱵᱚᱱ ᱤᱫᱤᱭᱮᱫᱟ ᱥᱮ ᱟᱵᱚ ᱫᱚ ᱥᱟᱶᱛᱟ ᱫᱚ ᱛᱟᱭᱱᱚᱢ ᱥᱮᱫ ᱵᱚᱱ ᱤᱫᱤᱭᱟ? ᱮᱠᱫᱚᱢ ᱚᱞᱚᱜ ᱯᱟᱲᱦᱟᱜ ᱠᱟᱱᱟ ᱠᱚ᱾ ᱛᱟᱦᱞᱮ ᱚᱞᱚᱜ ᱯᱟᱲᱦᱟᱜ ᱜᱤᱫᱽᱨᱟᱹ ᱦᱚᱸ ᱵᱟᱝ ᱠᱚ ᱵᱟᱲᱟᱭᱟ ᱡᱮ HS ᱪᱟᱞᱟᱜ ᱠᱟᱱᱟ? ᱦᱮᱸ, ᱩᱱᱠᱩ ᱫᱚᱠᱚ ᱵᱟᱲᱟᱭ ᱜᱮᱭᱟ᱾ ᱛᱟᱦᱞᱮ ᱪᱤᱠᱟᱛᱮ ᱟᱯᱮ ᱯᱮ ᱱᱚᱝᱠᱟ ᱯᱮ ᱠᱚᱨᱟᱣ ᱠᱮᱫᱟ? ᱟᱢ ᱱᱚᱱᱛᱮᱢ ᱢᱮᱱᱫᱟ ᱡᱮ ᱵᱟᱲᱟᱭ ᱜᱮᱭᱟ ᱠᱚ, ᱜᱤᱫᱽᱨᱟᱹ ᱠᱚᱦᱚᱸ ᱠᱚ ᱵᱟᱲᱟᱭ ᱜᱮᱭᱟ᱾ ᱵᱟᱲᱟᱭᱟ, ᱢᱮᱱᱠᱷᱟᱱ ᱤᱧ ᱫᱚ ᱵᱟᱹᱧ ᱵᱟᱲᱟᱭᱟ᱾ ᱱᱩᱠᱩ ᱦᱚᱸ ᱵᱟᱝ ᱠᱚ ᱟᱯᱚᱛᱛᱤ ᱠᱟᱫᱟ ᱡᱮ? ᱵᱟᱝ, ᱚᱠᱚᱨ ᱵᱟᱝ, ᱤᱧ ᱴᱷᱮᱱ ᱵᱟᱝ ᱠᱚ ᱟᱯᱚᱛᱛᱤ ᱠᱟᱫᱟ᱾ ᱟᱞᱮ ᱤᱱᱟᱹ ᱦᱚᱛᱮᱡ ᱛᱮᱯᱮ ᱠᱚᱨᱟᱣ ᱠᱮᱫᱟ? ᱤᱱᱟᱹ ᱦᱚᱛᱮᱡ ᱛᱮ ᱠᱚᱨᱟᱣ ᱠᱮᱫᱟ᱾ ᱟᱫᱚ ᱱᱚᱣᱟ ᱫᱚ ᱴᱷᱤᱠ ᱦᱩᱭᱱᱟ ᱜᱚᱝᱠᱮ? ᱵᱟᱝ, ᱵᱟᱹᱲᱤᱡ ᱦᱩᱭ ᱠᱟᱱᱟ᱾ ᱵᱟᱹᱲᱤᱡ ᱦᱩᱭ ᱠᱟᱱᱟ᱾ ᱵᱟᱹᱲᱤᱡ ᱦᱩᱭ ᱠᱟᱱᱟ᱾ ᱱᱚᱣᱟ ᱨᱮ ᱛᱮ ᱠᱤᱱᱛᱩ ᱱᱚᱰᱮ ᱡᱟᱛᱨᱟ ᱠᱚᱢᱤᱴᱤ ᱴᱷᱮᱱ ᱯᱷᱳᱱ ᱦᱩᱭ ᱠᱟᱱᱟ, ᱤᱧ ᱯᱟᱨᱥᱚᱱᱟᱞ ᱵᱷᱟᱵ ᱛᱤᱧ ᱯᱷᱳᱱ ᱟᱠᱟᱫᱟ᱾ ᱟᱪᱪᱷᱟ᱾ ᱫᱚᱨᱠᱟᱨ ᱦᱩᱭᱩᱜᱼᱟ ᱯᱷᱳᱱ ᱨᱮᱠᱚᱨᱰ ᱦᱚᱸ ᱟᱯᱮ ᱠᱚ ᱛᱟᱞᱟᱨᱤᱧ ᱩᱪᱷᱟᱹᱱᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱢᱮᱱᱠᱷᱟᱱ ᱜᱚᱝᱠᱮ, ᱟᱯᱮ ᱢᱟᱱᱟ, ᱟᱯᱮ ᱵᱟᱝ ᱯᱮ ᱟᱸᱡᱚᱢ ᱟᱠᱟᱫᱟ᱾ ᱵᱟᱝ ᱜᱚᱝᱠᱮ, ᱚᱱᱟ ᱫᱚ ᱤᱧ ᱴᱷᱮᱱ ᱵᱟᱝ ᱦᱮᱡ ᱠᱟᱱᱟ, ᱵᱟᱠᱷᱟᱡ ᱤᱧ ᱡᱮᱦᱮᱛᱩ ᱟᱛᱳ ᱨᱮᱱ ᱤᱧ ᱠᱟᱹᱱᱟᱹᱧ, ᱩᱱᱠᱩᱧ ᱢᱮᱱ ᱠᱚᱣᱟ ᱱᱚᱝᱠᱟ ᱚᱱᱠᱟ ᱟᱵᱚᱨᱮ ᱨᱤᱯᱳᱨᱴ ᱦᱮᱡ ᱠᱟᱱᱟ, ᱛᱟᱦᱚᱞᱮ ᱵᱟᱹᱧ ᱦᱩᱭ ᱦᱚᱪᱚ ᱠᱮᱭᱟ᱾ ᱤᱧ ᱫᱚ ᱵᱟᱹᱧ ᱵᱟᱲᱟᱭᱟ ᱚᱱᱟ ᱨᱤᱯᱳᱨᱴ ᱫᱚ᱾ ᱡᱮ ᱟᱢᱮᱢ ᱡᱟᱦᱟᱸᱢ ᱠᱳᱞ ᱠᱟᱫᱟ, ᱮᱵᱟᱨᱮ ᱵᱤᱪ ᱨᱮ ᱡᱩᱫᱤᱢ ᱦᱮᱡ ᱞᱮᱠᱷᱟᱱ ᱤᱧ ᱵᱤᱪ ᱨᱮᱦᱚᱸᱧ ᱵᱚᱱᱫᱚ ᱫᱟᱲᱮ ᱠᱮᱭᱟ᱾ ᱱᱚᱣᱟ ᱫᱚ ᱟᱵᱚ ᱥᱚᱢᱟᱡᱽ ᱟᱫᱚ ᱡᱟᱦᱟᱸ ᱠᱟᱱᱟ᱾ ᱦᱟᱯᱮᱱ ᱫᱤᱱ ᱞᱟᱹᱜᱤᱫ ᱚᱠᱟ ᱞᱮᱠᱟ ᱯᱮ ᱪᱤᱱᱛᱟᱹᱭᱮᱫᱟ ᱟᱯᱮ ᱢᱟᱹᱡᱷᱤ ᱵᱟᱵᱟ ᱠᱚ, ᱡᱮ ᱟᱵᱚ ᱥᱟᱶᱛᱟ ᱥᱚᱢᱟᱡᱽ ᱞᱟᱦᱟ ᱥᱮᱫ ᱵᱚᱱ ᱤᱫᱤᱭᱟ ᱥᱮ ᱵᱚᱱ ᱯᱟᱹᱪᱷᱞᱟᱹᱣᱟ? ᱱᱚᱣᱟ ᱤᱧ ᱪᱤᱱᱛᱟᱹᱭᱮᱫᱟ, ᱥᱚᱢᱟᱡᱽ ᱟᱵᱚ ᱡᱟᱛᱮ ᱫᱚ ᱟᱵᱚ ᱟᱹᱫᱤᱵᱟᱹᱥᱤ ᱡᱟᱦᱟᱸᱭ ᱢᱮᱱᱟᱜ ᱵᱚᱱᱟ, ᱦᱮᱸ, ᱡᱟᱦᱟᱸ ᱫᱚ ᱦᱚᱭᱛᱳ ᱤᱧ ᱵᱟᱹᱧ ᱵᱟᱰᱟᱭᱟ, ᱟᱨᱚ ᱢᱚᱬᱮ ᱜᱚᱴᱟᱝ ᱟᱛᱳ ᱨᱮ ᱦᱮᱡ ᱠᱟᱛᱮ ᱠᱚ ᱢᱮᱱᱟ, "ᱱᱚᱣᱟ ᱫᱚ ᱜᱚᱢᱠᱮ ᱟᱢᱮᱢ ᱵᱟᱹᱲᱤᱡ ᱮᱫᱟ, ᱱᱚᱣᱟ ᱫᱚ ᱪᱤᱠᱟᱛᱮ ᱦᱚᱛᱮ ᱫᱚ?" ᱢᱮᱱᱠᱷᱟᱱ ᱚᱠᱚᱭᱴᱟᱜ ᱦᱚᱸ ᱢᱟᱹᱡᱷᱤ ᱵᱟᱵᱟ ᱱᱚᱰᱮ ᱦᱮᱡ ᱠᱟᱛᱮ ᱤᱧ ᱫᱚ ᱵᱟᱠᱚ ᱢᱮᱱ ᱛᱮ ᱱᱚᱣᱟ ᱥᱩᱨ ᱥᱩᱯᱩᱨ ᱨᱮᱱ ᱡᱮ ᱱᱚᱣᱟ ᱫᱚ ᱵᱟᱹᱲᱤᱡ᱾ ᱤᱧ ᱢᱚᱛᱚᱧ ᱫᱳᱥ ᱠᱟᱛᱮ ᱱᱚᱣᱟ ᱟᱛᱳ ᱴᱚᱞᱟ ᱨᱮᱱ ᱠᱚ ᱧᱮᱞᱮᱧ ᱠᱟᱱᱟ᱾ ᱱᱚᱣᱟ ᱠᱟᱛᱷᱟ ᱤᱧ ᱫᱚ ᱢᱮᱱ ᱨᱮᱭᱟᱜ ᱩᱫᱽᱫᱮᱥ ᱠᱟᱱ ᱜᱮᱭᱟ᱾ ᱮᱠᱟᱞ, ᱮᱠᱟᱞ, ᱮᱠᱟᱞ᱾ ᱟᱨ ᱢᱤᱫᱴᱮᱱ ᱠᱩᱠᱞᱤ ᱫᱚ ᱦᱩᱭᱩᱜ ᱠᱟᱱᱟ ᱡᱮ ᱟᱵᱚ ᱤᱧ ᱫᱚ ᱡᱟᱛᱤᱧ ᱠᱚᱨᱟᱣ ᱵᱷᱩᱞ ᱟᱠᱟᱫᱟ, ᱱᱚᱣᱟ ᱟᱰᱮ ᱯᱟᱥᱮ ᱛᱤᱱᱟᱹᱜ ᱢᱟᱹᱡᱷᱤ ᱵᱟᱵᱟ ᱚᱱᱟ ᱦᱚᱛᱮᱡ ᱛᱮ ᱥᱟᱨᱦᱟᱣ ᱤᱧ ᱯᱟᱥᱴᱟ ᱥᱮᱫ ᱠᱷᱚᱱᱟᱜ᱾ ᱚᱱ ᱠᱮᱢᱨᱟ ᱟᱢ ᱞᱟᱭᱤᱵᱷ ᱪᱟᱞᱟᱜ ᱠᱟᱱᱟ, ᱞᱟᱭᱤᱵᱷ ᱨᱮ ᱟᱢᱮᱢ ᱥᱤᱠᱟᱹᱨ ᱮᱫᱟ ᱡᱮ ᱵᱷᱩᱞ ᱦᱩᱭ ᱠᱟᱱᱟ᱾ ᱤᱧ ᱯᱟᱥᱴᱟ ᱥᱮᱫ ᱠᱷᱚᱱ ᱚᱱᱟ ᱫᱚ ᱥᱟᱨᱦᱟᱣ, ᱤᱧᱟᱹᱜ ᱪᱮᱱᱮᱞ ᱯᱟᱥᱴᱟ ᱥᱮᱫ ᱠᱷᱚᱱ ᱟᱢ ᱥᱟᱨᱦᱟᱣ᱾ ᱢᱮᱱᱠᱷᱟᱱ ᱱᱚᱜᱼᱚᱭ ᱡᱮ ᱚᱯᱮᱨᱟ ᱯᱮ ᱠᱚᱨᱟᱣ ᱠᱮᱫᱟ, ᱪᱮᱫ ᱫᱤᱥ ᱦᱩᱫᱤᱥ ᱛᱮ, ᱪᱮᱫ ᱥᱤᱠᱷᱱᱟᱹᱛ ᱯᱮ ᱮᱢ ᱞᱟᱹᱜᱤᱫ ᱟᱯᱮ ᱚᱯᱮᱨᱟ ᱯᱮ ᱠᱚᱨᱟᱣ ᱠᱮᱫᱟ? ᱱᱚᱣᱟ ᱫᱚ ᱟᱞᱮ ᱨᱟᱹᱥᱠᱟᱹ ᱡᱟᱦᱟᱸᱧ ᱞᱟᱹᱭᱟᱢ ᱛᱚ, ᱡᱮ ᱟᱞᱮ ᱯᱚᱨᱚᱵᱽ ᱢᱟᱜᱽ ᱡᱚᱢ ᱨᱟᱹᱥᱠᱟᱹ ᱨᱮᱭᱟᱜ ᱵᱟᱠᱷᱨᱟ ᱛᱮ᱾ ᱟᱫᱚ ᱢᱟᱜᱽ ᱨᱮᱫᱚ ᱟᱵᱚ ᱥᱚᱨᱦᱟᱭ ᱨᱮ ᱵᱟᱵᱚᱱ ᱨᱟᱹᱥᱠᱟᱹᱣ ᱠᱟᱱᱟ ᱦᱟᱸᱜ᱾ ᱟᱨᱮ ᱵᱟᱵᱟ, ᱟᱵᱚᱣᱟᱜ ᱨᱟᱹᱥᱠᱟᱹ ᱫᱚ ᱧᱮᱞ ᱢᱮ ᱜᱚᱝᱠᱮ, ᱢᱟᱜᱽ ᱨᱮ ᱵᱟᱵᱚᱱ ᱨᱟᱹᱥᱠᱟᱹᱣ ᱠᱟᱱᱟ, ᱟᱨᱚ ᱮᱠᱥᱴᱨᱟ ᱛᱮ ᱟᱨᱚ ᱨᱟᱹᱥᱠᱟᱹ ᱞᱟᱜᱟᱣ ᱵᱚᱱᱟ᱾ ᱱᱚᱣᱟ ᱫᱚ ᱵᱟᱨ ᱯᱟᱨᱴᱤ ᱠᱚ ᱵᱟᱝ ᱠᱚ ᱮᱱᱮᱡ ᱦᱚᱪᱚᱭᱮᱫ ᱵᱚᱱᱟ, ᱟᱵᱚᱨᱮᱱ ᱜᱚᱜᱚ ᱦᱚᱲ ᱠᱚ, ᱵᱟᱵᱟ ᱦᱚᱲ ᱠᱚ ᱯᱟᱨᱴᱤᱭᱟᱜ ᱯᱨᱳᱜᱨᱟᱢ ᱨᱮ ᱥᱮᱱ ᱠᱟᱛᱮ ᱨᱟᱥᱛᱟ ᱨᱮ, ᱰᱟᱦᱟᱨ ᱨᱮ ᱵᱟᱝ ᱠᱚ ᱮᱱᱮᱡ ᱠᱟᱱᱟ᱾ ᱮᱠᱫᱚᱢ ᱠᱚ ᱮᱱᱮᱡ ᱠᱟᱱᱟ᱾ ᱟᱨᱚ ᱮᱠᱥᱴᱨᱟ ᱨᱟᱹᱥᱠᱟᱹ ᱫᱚᱨᱠᱟᱨ ᱠᱟᱱᱟ᱾ ᱱᱚᱣᱟ ᱫᱚ ᱟᱞᱮ ᱥᱚᱢᱟᱡᱽ ᱨᱮᱭᱟᱜ ᱡᱟᱦᱟᱸ ᱠᱟᱱᱟ ᱜᱚᱝᱠᱮ, ᱱᱚᱰᱮ ᱫᱚ ᱵᱟᱝ, ᱟᱢᱟᱜ ᱚᱲᱟᱜ ᱡᱮᱢᱚᱱ ᱟᱢ ᱡᱟᱦᱟᱸ ᱥᱛᱷᱟᱱ ᱱᱤᱡᱮᱥᱥᱚ, ᱡᱮᱢᱚᱱ ᱱᱚᱰᱮ ᱟᱞᱮ ᱞᱮ ᱢᱮᱛᱟᱜ ᱠᱟᱱᱟ ᱢᱟᱜᱽ ᱥᱤᱢ, ᱡᱮ ᱡᱟᱦᱟᱸ ᱫᱚ ᱢᱟᱜᱽ ᱵᱚᱱ ᱡᱚᱢᱮᱫ ᱠᱚᱣᱟ, ᱥᱮᱨᱚᱠᱚᱢ ᱟᱵᱚᱣᱟᱜ ᱫᱚ ᱦᱩᱭᱩᱜ ᱛᱟᱵᱚᱱᱟ ᱥᱮ ᱵᱟᱝ? ᱟᱫᱚ ᱚᱱᱟ ᱵᱟᱹᱲᱤᱡ ᱚᱨᱥᱚᱝ ᱵᱚᱱ ᱟᱹᱜᱩ ᱡᱚᱝᱟᱜ ᱠᱟᱱᱟ ᱥᱮ ᱵᱟᱝ ᱟᱵᱚ? ᱦᱮᱸ ᱜᱚᱝᱠᱮ, ᱟᱢ ᱥᱤᱠᱷᱱᱟᱹᱛ ᱟᱹᱰᱤ ᱟᱹᱰᱤ ᱥᱟᱨᱦᱟᱣ ᱤᱧ ᱢᱮᱱᱟ᱾ ᱟᱞᱮ ᱡᱟᱱᱠᱟᱨᱤ ᱡᱮᱢᱚᱱ ᱟᱢᱮᱢ ᱢᱮᱛᱟ ᱞᱮ ᱠᱟᱱᱟ, ᱵᱷᱚᱵᱤᱥᱥᱚᱛ ᱫᱤᱱ ᱨᱮ ᱟᱞᱮ ᱨᱮᱱ ᱜᱤᱫᱟᱹᱨ ᱥᱮ ᱤᱧ ᱦᱚᱧ ᱠᱩᱞᱤ ᱡᱚᱱᱟᱜᱼᱟ, ᱱᱚᱜᱼᱚᱭ ᱡᱮ ᱵᱟᱠᱚ ᱞᱟᱹᱭ ᱠᱟᱫᱟ ᱱᱚᱣᱟ ᱟᱵᱚ ᱱᱚᱣᱟ ᱴᱚᱞᱟ ᱟᱰᱮ ᱯᱟᱥᱮ ᱴᱚᱞᱟ ᱨᱮ ᱱᱚᱣᱟ ᱡᱮ ᱤᱧ ᱴᱷᱮᱱ ᱨᱤᱯᱳᱨᱴ ᱵᱟᱝ ᱦᱮᱱᱟᱜᱼᱟ, ᱱᱚᱣᱟ ᱤᱧ ᱢᱮᱱ ᱫᱚᱨᱠᱟᱨ᱾ ᱦᱮᱸ᱾ ᱟᱫᱚ ᱱᱚᱣᱟ ᱨᱮ ᱤᱧ ᱥᱟᱨᱦᱟᱣᱟ ᱟᱢ ᱴᱷᱮᱡ, ᱡᱮ ᱱᱚᱣᱟᱢ ᱞᱟᱹᱭ ᱠᱮᱫᱟ, ᱱᱤᱛᱚᱜ ᱵᱷᱚᱵᱤᱥᱥᱚᱛ ᱨᱮ ᱡᱟᱦᱟᱸ ᱥᱮᱫ ᱦᱩᱭᱩᱜᱼᱟ, ᱛᱚᱠᱷᱚᱱ ᱤᱧ ᱱᱚᱣᱟ ᱟᱰᱮ ᱴᱚᱞᱟᱧ ᱩᱥᱟᱹᱱᱚᱜᱼᱟ, ᱤᱧ ᱢᱤᱫᱴᱮᱱ ᱠᱩᱞᱤᱧ ᱫᱩᱲᱩᱵᱟ, ᱥᱮᱧ ᱦᱚᱦᱚ ᱠᱚᱣᱟ ᱡᱮ ᱤᱧ ᱱᱚᱣᱟᱧ ᱵᱷᱩᱞ ᱟᱠᱟᱫᱟ, ᱪᱮᱫᱟᱜ ᱟᱯᱮ ᱱᱚᱣᱟ ᱡᱤᱱᱤᱥ ᱵᱟᱯᱮ ᱞᱟᱹᱭ ᱟᱫᱚ ᱱᱚᱜᱼᱚᱭ ᱡᱮ ᱡᱩᱢᱤᱫᱚᱜ ᱠᱟᱱᱟ ᱵᱚᱱ ᱵᱟᱹᱭ ᱵᱟᱹᱭ ᱛᱮ, ᱥᱟᱱᱛᱟᱲ ᱠᱚ ᱡᱩᱢᱤᱫᱚᱜ ᱠᱟᱱᱟ, ᱦᱟᱱᱮ ᱥᱟᱹᱨᱤ ᱥᱟᱨᱱᱟ ᱫᱷᱚᱨᱚᱢ ᱞᱟᱹᱜᱤᱫ ᱫᱤᱞᱞᱤ ᱠᱚ ᱪᱟᱞᱟᱜ ᱠᱟᱱᱟ 24 ᱛᱟᱹᱨᱤᱠᱷ ᱨᱮ, ᱱᱚᱣᱟᱢ ᱵᱟᱲᱟᱭ ᱛᱟᱵᱚᱱᱟ ᱥᱮ ᱵᱟᱝ? ᱵᱟᱝ, ᱚᱱᱟ ᱵᱟᱹᱧ ᱵᱟᱲᱟᱭᱟ᱾ ᱪᱤᱠᱟᱭ ᱢᱟᱹᱡᱷᱤ ᱵᱟᱵᱟ ᱠᱚ ᱠᱷᱚᱵᱚᱨ ᱵᱟᱝ ᱯᱮ ᱦᱟᱛᱟᱣᱮᱫ ᱛᱟᱵᱚᱱᱟ? ᱟᱫᱚ ᱢᱟᱹᱡᱷᱤ ᱵᱟᱵᱟ ᱟᱯᱮ ᱫᱚ ᱥᱟᱶᱛᱟ ᱥᱚᱢᱟᱡᱽ ᱨᱮᱱ ᱟᱛᱳ ᱨᱮᱱ ᱢᱩᱞ ᱠᱷᱩᱱᱴᱤ ᱠᱟᱱ ᱛᱟᱵᱚᱱᱟ ᱯᱮ ᱥᱮ? ᱟᱹᱭᱩᱨ ᱠᱚ ᱜᱚᱲᱟ ᱜᱚᱝᱠᱮ, ᱟᱯᱮ ᱠᱚ ᱦᱮᱱᱟᱜ ᱯᱮᱭᱟ᱾ ᱟᱞᱮ ᱠᱚ ᱜᱚᱝᱠᱮ, ᱟᱹᱞᱤᱧ ᱞᱤᱧ ᱢᱮᱱᱫᱟ, ᱚᱠᱚᱭ ᱞᱟᱹᱭ ᱠᱚ ᱢᱟᱹᱡᱷᱤ ᱵᱟᱵᱟ ᱛᱤᱱᱟᱹᱜ ᱛᱤᱱᱟᱹᱜ ᱥᱮᱪᱮᱫ ᱦᱚᱲ ᱠᱟᱱᱟ ᱠᱚ ᱢᱟᱹᱡᱷᱤ ᱵᱟᱵᱟ? ᱟᱪᱪᱷᱟ, ᱟᱪᱪᱷᱟ᱾ ᱵᱟᱝ, ᱛᱤᱱᱟᱹᱜ ᱥᱮᱪᱮᱫ ᱦᱚᱲ ᱢᱟᱹᱡᱷᱤ ᱵᱟᱵᱟ ᱥᱮᱪᱮᱫ ᱟᱵᱮᱱ ᱛᱤᱱᱟᱹᱜ ᱦᱚᱲ ᱠᱚ ᱥᱮᱪᱮᱫᱟ? ᱦᱮᱸ, ᱵᱟᱝ᱾ ᱡᱤᱨᱟᱹ ᱢᱮ᱾ ᱛᱤᱱᱟᱹᱜ ᱦᱚᱲ ᱠᱚ ᱥᱮᱪᱮᱫᱟ ᱢᱟᱹᱡᱷᱤ ᱵᱟᱵᱟ? ᱦᱮᱸ᱾ ᱥᱟᱞᱟ ᱡᱚᱛᱚ ᱵᱟᱝ, ᱟᱫᱚ ᱥᱮᱪᱮᱫ ᱫᱚᱨᱠᱟᱨ ᱠᱟᱱ ᱛᱟᱯᱮᱭᱟ ᱥᱮ ᱵᱟᱝᱟ? ᱮᱠᱫᱚᱢ ᱥᱮᱪᱮᱫ ᱫᱚᱨᱠᱟᱨ᱾ ᱫᱚᱨᱠᱟᱨ᱾ ᱥᱚᱢᱟᱡᱽ ᱨᱮᱱ ᱥᱮᱪᱮᱫ ᱦᱚᱲ᱾ ᱛᱟᱦᱞᱮ ᱯᱮ ᱡᱩᱢᱤᱫᱚᱜ ᱠᱟᱱᱟ ᱥᱮ ᱵᱟᱝ? ᱢᱟᱹᱡᱷᱤ ᱠᱚ ᱱᱚᱣᱟ ᱴᱚᱞᱟ, ᱦᱟᱱᱟ ᱴᱚᱞᱟ, ᱢᱟᱹᱡᱷᱤ, ᱫᱤᱥᱚᱢ ᱨᱮᱱ ᱢᱟᱹᱡᱷᱤ ᱥᱟᱶ ᱟᱯᱮ ᱯᱮ ᱡᱳᱜᱟᱡᱳᱜᱽ ᱮᱫᱟ ᱥᱮ ᱵᱟᱝ? ᱵᱟᱝ, ᱮᱠᱷᱚᱱ ᱯᱚᱨᱡᱚᱱᱛᱚ ᱡᱳᱜᱟᱡᱳᱜᱽ ᱵᱟᱝ, ᱟᱞᱮ ᱫᱚ ᱟᱞᱮ ᱥᱚᱢᱟᱡᱽ ᱨᱮ, ᱟᱞᱮ ᱥᱚᱢᱟᱡᱽ ᱨᱮ ᱡᱳᱜᱟᱡᱳᱜᱽ ᱡᱟᱦᱟᱸ, ᱡᱳᱜᱟᱡᱳᱜᱽ ᱦᱮᱱᱟᱜ ᱜᱮᱭᱟ, ᱮᱭᱥᱮ ᱢᱟᱱᱮ ᱡᱟᱦᱟᱱᱟᱜ ᱠᱩᱞᱤ ᱠᱩᱯᱞᱤ ᱫᱚ ᱵᱟᱝ ᱦᱩᱭ ᱠᱟᱱᱟ ᱮᱠᱷᱚᱱ ᱯᱚᱨᱡᱚᱱᱛᱚ᱾ ᱦᱮᱸ ᱛᱚ, ᱟᱫᱚ ᱥᱚᱢᱟᱡᱽ ᱨᱮᱱᱟᱜ ᱠᱟᱛᱷᱟ ᱞᱟᱹᱭ ᱫᱟ᱾ ᱚᱧᱪᱚᱞ ᱵᱟᱢ ᱵᱟᱲᱟᱭᱟ, ᱪᱮᱫᱟᱜ ᱢᱮᱱᱫᱟ? ᱚᱧᱪᱚᱞ ᱨᱮᱱ ᱦᱚᱲ ᱥᱟᱶ ᱥᱮ ᱚᱧᱪᱚᱞ ᱨᱮᱱ ᱢᱟᱹᱡᱷᱤ ᱵᱟᱵᱟ ᱥᱟᱶᱛᱮ ᱫᱩᱲᱩᱵ ᱛᱤᱸᱜᱩ ᱠᱟᱛᱮ ᱱᱚᱣᱟ ᱠᱚ ᱵᱟᱝ ᱯᱮ ᱩᱭᱦᱟᱹᱨᱮᱫ ᱛᱟᱵᱚᱱᱟ, ᱵᱟᱝ ᱯᱮ ᱦᱩᱫᱤᱥ ᱮᱫᱟ? ᱚᱱᱟ ᱞᱟᱹᱜᱤᱫ ᱛᱮ ᱟᱞᱮ ᱢᱤᱫᱴᱮᱱ ᱥᱚᱝᱜᱚᱴᱷᱚᱱ ᱡᱟᱦᱟᱸ ᱠᱚᱨᱟᱣ ᱡᱟᱦᱟᱸ ᱵᱟᱢ ᱵᱟᱲᱟᱭᱟ ᱚᱱᱟ ᱟᱞᱚᱢ ᱨᱚᱲᱟ᱾ ᱜᱚᱝᱠᱮ, ᱚᱱ ᱠᱮᱢᱮᱨᱟ ᱞᱟᱭᱤᱵᱷ ᱪᱟᱞᱟᱜ ᱠᱟᱱᱟ᱾ ᱞᱟᱭᱤᱵᱷ ᱪᱟᱞᱟᱜ ᱠᱟᱱᱟ᱾ ᱦᱮᱸ, ᱡᱟᱦᱟᱱᱟᱜ ᱵᱚᱱ ᱞᱟᱹᱭᱟ, ᱩᱭᱦᱟᱹᱨ ᱵᱷᱟᱵᱽᱱᱤ ᱠᱟᱛᱮ ᱵᱚᱱ ᱞᱟᱹᱭ ᱢᱟ᱾ ᱟᱨ ᱱᱚᱰᱮ ᱡᱟᱦᱟᱸᱭ ᱚᱯᱮᱨᱟ ᱨᱮᱱ, ᱚᱯᱮᱨᱟ ᱠᱚᱢᱤᱴᱤ ᱨᱮᱱ, ᱡᱟᱦᱟᱸᱭ ᱚᱯᱮᱨᱟ ᱨᱮᱱ, ᱡᱟᱦᱟᱸᱭ ᱱᱚᱰᱮ ᱚᱯᱮᱨᱟ ᱠᱚ ᱦᱮᱡ ᱟᱠᱟᱱᱟ, ᱩᱱᱠᱩ ᱠᱚ ᱢᱩᱫᱽ ᱨᱮᱱ ᱡᱟᱦᱟᱸᱭ ᱟᱵᱚᱨᱮᱱ ᱥᱚᱵᱷᱟ ᱜᱚᱝᱠᱮ ᱛᱟᱠᱚ, ᱩᱱᱤ ᱟᱵᱚ ᱥᱚᱢᱟᱡᱽ ᱢᱚᱫᱽᱫᱷᱮ ᱨᱮ ᱪᱮᱫ ᱪᱟᱞᱟᱜᱼᱟ, ᱚᱱᱟ ᱫᱚ ᱚᱠᱟᱨᱮ ᱢᱮᱱᱟᱭᱟ? ᱵᱟᱲᱟᱭᱟ᱾ ᱱᱚᱣᱟ ᱚᱯᱮᱨᱟ ᱨᱮ ᱱᱟᱦᱟᱜ ᱪᱮᱫ ᱚᱯᱮᱨᱟ ᱠᱟᱱᱟ? ᱜᱚᱝᱠᱮ, ᱟᱢ ᱠᱟᱱ ᱛᱟᱵᱚᱱᱟᱢ? ᱟᱢ ᱠᱟᱱᱟᱢ? ᱪᱮᱫ ᱧᱩᱛᱩᱢ ᱦᱟᱸᱜ? ᱟᱹᱞᱤᱧ? ᱦᱮᱸ? ᱟᱹᱞᱤᱧ ᱫᱚ ᱞᱚᱠᱠᱷᱚᱱ ᱦᱮᱢᱵᱨᱚᱢ᱾ ᱞᱚᱠᱠᱷᱚᱱ ᱦᱮᱢᱵᱨᱚᱢ ᱜᱚᱝᱠᱮ, ᱚᱠᱟ ᱠᱷᱚᱱ ᱯᱮ ᱦᱮᱡ ᱟᱠᱟᱱ ᱛᱟᱵᱚᱱᱟ? ᱟᱞᱮ ᱫᱚ ᱩᱲᱤᱥᱥᱟ᱾ ᱩᱲᱤᱥᱥᱟ ᱠᱷᱚᱱ? ᱦᱮᱸ, ᱢᱚᱭᱩᱨᱵᱷᱚᱸᱡᱽ ᱡᱮᱞᱟ᱾ ᱟᱪᱪᱷᱟ, ᱟᱫᱚ ᱪᱮᱫ ᱦᱟᱸᱜ ᱯᱮ ᱵᱳᱭ ᱯᱮ ᱩᱫᱩᱜ ᱠᱮᱫ ᱫᱟ ᱱᱚᱰᱮ? ᱱᱚᱰᱮ ᱵᱚᱱ ᱩᱫᱩᱜ ᱮᱱᱟ, ᱡᱤᱣᱤ ᱡᱩᱞᱩᱜ ᱠᱟᱱᱟ ᱡᱟᱞᱟᱯᱩᱨᱤ ᱨᱮ᱾ ᱟᱪᱪᱷᱟ᱾ ᱢᱮᱫ ᱫᱟᱜ ᱡᱚᱨᱚᱜ ᱠᱟᱱᱟ ᱠᱚᱲᱟᱢ ᱪᱮᱛᱟᱱ ᱨᱮ᱾ ᱦᱮᱸ, ᱥᱟᱶᱛᱟ ᱥᱚᱢᱟᱡᱽ ᱨᱮ ᱱᱚᱣᱟ ᱪᱮᱫ ᱵᱟᱨᱛᱟᱭ ᱮᱢ ᱮᱫᱟ ᱥᱮ ᱪᱮᱫ ᱥᱟᱸᱫᱮᱥ ᱯᱮ ᱮᱢᱟ ᱠᱚ ᱠᱟᱱᱟ? ᱦᱮᱸ, ᱱᱚᱣᱟ ᱢᱟ ᱡᱟᱛᱨᱟ ᱢᱟᱫᱽᱫᱷᱚᱢ ᱛᱟᱞᱟᱛᱮ ᱢᱤᱫᱴᱟᱝ ᱟᱵᱚ ᱥᱟᱶᱛᱟ ᱨᱮ ᱡᱟᱦᱟᱸ ᱢᱚᱴᱟᱢᱩᱴᱤ ᱢᱟᱞᱚᱴ ᱤᱫᱤᱜ ᱠᱟᱱᱟ, ᱡᱟᱦᱟᱸ ᱞᱮᱠᱟ ᱠᱤ ᱫᱚᱝ, ᱞᱟᱜᱽᱲᱮ, ᱵᱟᱦᱟ, ᱠᱟᱨᱟᱢ, ᱟᱫᱚ ᱚᱱᱟ ᱡᱟᱛᱨᱟ ᱢᱟᱫᱽᱫᱷᱚᱢ ᱛᱮ ᱚᱱᱟ ᱠᱚᱜᱮ ᱩᱫᱩᱜᱚᱜ ᱠᱟᱱᱟ ᱡᱮ ᱟᱵᱚ ᱥᱟᱱᱛᱟᱲ ᱥᱟᱱᱛᱟᱲ ᱛᱟᱞᱟᱨᱮ ᱱᱤᱭᱟᱹ ᱱᱤᱭᱟᱹ ᱠᱚ ᱢᱮᱱᱟᱜ ᱛᱟᱵᱚᱱᱟ᱾ ᱱᱤᱛᱚᱜ ᱡᱟᱦᱟᱸ ᱞᱮᱠᱟ ᱱᱤᱛᱚᱜ ᱢᱟᱱᱮ ᱡᱟᱦᱟᱸ ᱵᱤᱦᱟ ᱵᱟᱯᱞᱟ ᱦᱩᱭᱩᱜ ᱠᱟᱱᱟ, ᱧᱮᱞ ᱵᱤᱱ, ᱜᱚᱴᱟ ᱜᱮ ᱰᱤᱡᱮ ᱜᱮ ᱪᱟᱹᱞᱩᱜ ᱠᱟᱱ ᱛᱟᱵᱚᱱᱟ᱾ ᱱᱚᱣᱟ ᱛᱩᱢᱫᱟᱜ ᱴᱟᱢᱟᱠ ᱜᱷᱩᱲᱤ ᱜᱷᱚᱱᱴᱟ ᱚᱱᱟ ᱫᱚ ᱟᱞᱚ ᱛᱩᱢᱫᱟᱜ ᱴᱟᱢᱟᱠ ᱛᱮᱜᱮ ᱟᱯᱮ ᱯᱮ ᱩᱫᱩᱜ ᱠᱮᱫᱟ ᱱᱚᱰᱮ? ᱱᱚᱰᱮ ᱛᱩᱢᱫᱟᱜ ᱴᱟᱢᱟᱠ ᱟᱛᱮᱫ ᱜᱮ ᱩᱫᱩᱜ ᱮᱱᱟ? ᱦᱮᱸ, ᱢᱤᱠᱥᱤᱝ ᱠᱟᱛᱮᱫ᱾ ᱢᱤᱠᱥᱤᱝ ᱠᱟᱛᱮᱫ? ᱦᱮᱸ, ᱢᱤᱠᱥᱤᱝ ᱠᱟᱛᱮᱫ᱾ ᱰᱤᱡᱮ ᱠᱚ ᱵᱟᱝ ᱵᱟᱡᱟᱣ ᱠᱟᱱᱟ? ᱦᱮᱸ, ᱢᱟᱱᱮ ᱥᱟᱣᱩᱱᱰ ᱫᱚ ᱵᱟᱡᱟᱣ ᱠᱟᱱ ᱜᱮᱭᱟ, ᱱᱚᱣᱟ ᱫᱚ ᱡᱟᱛᱨᱟ ᱠᱟᱱᱟ ᱛᱚ᱾ ᱡᱟᱛᱨᱟ ᱫᱚ ᱢᱟ ᱥᱟᱣᱩᱱᱰ ᱢᱟ ᱮᱢ ᱦᱩᱭᱩᱜ ᱜᱮᱭᱟ, ᱵᱟᱝᱠᱷᱟᱱ ᱡᱚᱛᱚ ᱦᱚᱲ ᱵᱟᱝᱠᱚ ᱟᱸᱡᱚᱢᱟ᱾ ᱡᱟᱛᱨᱟ ᱠᱟᱛᱮ ᱱᱚᱜᱼᱚ ᱱᱟ ᱛᱤᱱᱟᱹᱜ ᱜᱟᱱ ᱟᱵᱚ ᱥᱟᱶᱛᱟ ᱵᱚᱱ ᱥᱩᱥᱟᱹᱨ ᱫᱟᱲᱮᱭᱟᱜ ᱠᱟᱱᱟ? ᱴᱷᱤᱠ ᱜᱮᱭᱟ, ᱟᱵᱮᱱ ᱢᱮᱱ ᱠᱮᱫᱟ, ᱟᱵᱮᱱ ᱦᱚᱸ ᱜᱚᱴᱟ ᱥᱩᱥᱟᱹᱨ ᱵᱮᱱ ᱫᱟᱲᱮᱭᱟᱜᱼᱟ ᱛᱚ? ᱡᱟᱛᱨᱟ ᱢᱟᱫᱽᱫᱷᱚᱢ ᱛᱟᱞᱟᱛᱮ ᱟᱵᱮᱱ ᱚᱱᱟ ᱥᱩᱥᱟᱹᱨ ᱵᱮᱱ ᱫᱟᱲᱮᱭᱟᱜᱼᱟ ᱛᱚ? ᱥᱩᱥᱟᱹᱨ ᱰᱤᱡᱮ ᱢᱟᱱᱮ ᱵᱚᱱᱫᱚ ᱫᱟᱲᱮᱭᱟᱜ ᱵᱮᱱ ᱛᱚ ᱰᱤᱡᱮ? ᱡᱟᱛᱨᱟ ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱚᱠᱟ ᱠᱮᱢᱮᱨᱟ? ᱚᱠᱟ ᱠᱮᱢᱮᱨᱟ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱚᱱᱟ ᱵᱮᱱ ᱢᱩᱪᱟᱹᱫ ᱫᱟᱲᱮᱭᱟᱜᱼᱟ ᱛᱚ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱢᱩᱪᱟᱹᱫ ᱫᱟᱲᱮᱭᱟᱜ ᱵᱮᱱ ᱛᱚ? ᱢᱤᱫᱴᱮᱱ ᱢᱤᱫᱴᱮᱱ ᱵᱚᱱ ᱜᱟᱞᱢᱟᱨᱟᱣᱟ᱾ ᱤᱧ ᱫᱚ ᱦᱟᱸᱜ ᱱᱩᱭ ᱜᱚᱝᱠᱮ ᱥᱟᱶ ᱤᱧ ᱜᱟᱞᱢᱟᱨᱟᱣ ᱮᱫᱟ, ᱟᱢ ᱥᱟᱶ ᱡᱚᱠᱷᱚᱱᱤᱧ ᱜᱟᱞᱢᱟᱨᱟᱣᱟ, ᱚᱣᱟᱱ ᱴᱩ ᱚᱣᱟᱱ ᱵᱚᱱ ᱜᱟᱞᱢᱟᱨᱟᱣᱟ᱾ ᱟᱨ ᱵᱟᱠᱷᱟᱱ ᱠᱩᱠᱞᱤ, ᱤᱧ ᱫᱚ ᱠᱩᱠᱞᱤᱧ ᱦᱮᱡ ᱟᱠᱟᱱᱟ, ᱨᱤᱯᱳᱨᱴᱟᱨ ᱠᱟᱹᱱᱟᱹᱧ᱾ ᱦᱮᱸ, ᱢᱤᱰᱤᱭᱟ ᱜᱚᱝᱠᱮ, ᱠᱟᱱᱟ ᱵᱮᱱ᱾ ᱡᱟᱦᱟᱸ ᱟᱪᱪᱷᱟ, ᱞᱟᱹᱭ ᱵᱮᱱ᱾ ᱦᱮᱸ, ᱡᱟᱦᱟᱸ ᱪᱮᱫ ᱵᱟᱨᱛᱟ ᱵᱚᱱ ᱮᱢᱟ ᱠᱚ ᱠᱟᱱᱟ ᱟᱨ ᱪᱮᱫ ᱵᱚᱱ ᱥᱟᱶᱛᱟ ᱵᱚᱱ ᱥᱩᱥᱟᱹᱨ ᱮᱫᱟ ᱱᱚᱣᱟᱛᱮ? ᱡᱟᱛᱨᱟ ᱢᱟᱫᱽᱫᱷᱚᱢ ᱛᱟᱞᱟ ᱫᱚ ᱱᱤᱛᱚᱝ ᱫᱚ ᱱᱚᱣᱟ ᱦᱩᱭᱩᱜ ᱠᱟᱱᱟ ᱠᱤ ᱡᱟᱹᱛᱤ ᱫᱷᱚᱨᱚᱢ ᱥᱚᱢᱟᱡᱽ ᱥᱟᱶᱛᱟ ᱤᱫᱤ ᱠᱟᱛᱮ ᱡᱟᱦᱟᱸ ᱵᱤᱱ ᱨᱚᱲᱟ, ᱦᱚᱲ ᱵᱟᱝ ᱠᱚ ᱟᱸᱡᱚᱢ ᱟᱠᱚ᱾ ᱠᱤᱱᱛᱩ ᱚᱱᱟ ᱡᱟᱛᱨᱟ ᱢᱟᱫᱽᱫᱷᱚᱢ ᱛᱟᱞᱟ ᱫᱚ ᱦᱚᱲ ᱧᱮᱞ ᱨᱮᱭᱟᱜ ᱤᱱᱴᱟᱨᱮᱥᱴ ᱛᱟᱠᱚ ᱦᱩᱭᱩᱜ ᱜᱮᱭᱟ᱾ ᱟᱨ ᱟᱵᱚᱣᱟᱜ ᱠᱷᱮᱨᱣᱟᱲ ᱥᱟᱶᱛᱟ ᱨᱮ ᱟᱹᱱ ᱟᱹᱨᱤ ᱠᱚ ᱚᱠᱟ ᱠᱚ ᱛᱟᱵᱚᱱ ᱟᱫᱚᱜᱚᱜ ᱠᱟᱱᱟ, ᱚᱱᱟ ᱜᱮ ᱱᱟᱦᱟᱜ ᱢᱟᱱᱮ ᱟᱹᱞᱤᱧ ᱱᱚᱣᱟ ᱞᱤᱴᱟᱹ ᱜᱚᱸᱥᱟᱭ ᱚᱯᱮᱨᱟ ᱯᱟᱦᱴᱟ ᱠᱷᱚᱱ ᱫᱚ ᱟᱨ ᱠᱷᱟᱥ ᱡᱚᱠᱷᱚᱱ, ᱠᱟᱛᱮ ᱜᱚᱝᱠᱮ, ᱱᱚᱰᱮ ᱠᱷᱚᱱ ᱜᱮ ᱠᱩᱠᱞᱤ, ᱡᱚᱠᱷᱚᱱ ᱚᱯᱮᱨᱟ ᱠᱚ ᱵᱟᱝ ᱛᱟᱦᱮᱸ ᱠᱟᱱᱟ, ᱟᱵᱚᱣᱟᱜ ᱟᱹᱱ ᱟᱹᱨᱤ ᱠᱚ ᱠᱤ ᱟᱫ ᱪᱟᱵᱟ ᱞᱮᱱᱟ? ᱵᱟᱝ᱾ ᱥᱮᱫᱟᱭ ᱠᱷᱚᱱᱟᱜ ᱟᱫ ᱪᱟᱵᱟ ᱞᱮᱱᱟ? ᱟᱫ ᱪᱟᱵᱟ ᱠᱚᱫᱚ ᱵᱟᱝ, ᱟᱵᱚᱣᱟᱜ ᱫᱚ ᱢᱚᱴᱟᱢᱩᱴᱤ ᱪᱮᱫ ᱞᱤᱧ ᱢᱮᱱᱟ, ᱞᱤᱠᱷᱤᱛᱚ ᱫᱚ ᱵᱟᱹᱱᱩᱜ ᱟᱠᱟᱫ ᱛᱟᱵᱚᱱᱟ᱾ ᱛᱚᱵᱮ ᱢᱤᱫᱴᱟᱝ ᱡᱟᱣ ᱥᱮᱫᱟᱭ ᱠᱷᱚᱱ ᱡᱟᱦᱟᱸ ᱵᱚᱱ ᱵᱟᱲᱟᱭ ᱟᱹᱜᱩ ᱟᱠᱟᱫ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱲ ᱠᱟᱱᱟ ᱵᱚᱱ᱾ ᱦᱮᱸ᱾ ᱟᱨ ᱡᱟᱦᱟᱸᱭ ᱦᱚᱨ ᱫᱤᱥᱟᱹ ᱠᱤᱱ ᱪᱟᱞ ᱟᱠᱟᱫᱼᱟ, ᱵᱮᱥ ᱚᱱᱟᱜᱮ ᱪᱟᱹᱞᱩ ᱟᱠᱟᱫ ᱵᱚᱱ᱾ ᱡᱮᱢᱚᱱ ᱠᱤ ᱡᱟᱦᱟᱸ ᱞᱮᱠᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱢᱮᱱᱟᱜ ᱟᱠᱟᱫ ᱠᱤᱱᱟ᱾ ᱮᱠᱟᱞ, ᱮᱠᱟᱞ, ᱮᱠᱟᱞ᱾ ᱱᱚᱣᱟ ᱫᱚ ᱟᱹᱰᱤ ᱫᱟᱢᱟᱱ ᱠᱟᱛᱷᱟ, ᱵᱟᱲᱟᱭ ᱜᱮᱭᱟᱵᱮᱱ᱾ ᱢᱮᱱᱠᱷᱟᱱ ᱠᱩᱠᱞᱤ ᱨᱮᱱᱟᱜ ᱛᱮᱞᱟ ᱫᱚ ᱠᱷᱟᱴᱚ ᱢᱟᱪᱷᱟ ᱛᱮᱜᱮ ᱮᱢ ᱨᱮᱱᱟᱜ ᱵᱚᱱ ᱪᱮᱥᱴᱟᱭᱟ᱾ ᱟᱭᱢᱟ ᱠᱤᱪᱷᱩ ᱜᱮᱵᱚᱱ ᱵᱟᱲᱟᱭᱟ᱾ ᱩᱱᱠᱤᱱ ᱡᱚᱠᱷᱚᱱ ᱱᱚᱣᱟ ᱟᱵᱚᱣᱟᱜ ᱱᱚᱣᱟ ᱥᱟᱶᱛᱟ ᱨᱮᱭᱟᱝ ᱟᱹᱱ ᱟᱹᱨᱤ ᱠᱚ ᱟᱫᱚᱜᱚᱜ ᱠᱟᱱᱟ, ᱮᱱᱠᱷᱟᱱ ᱚᱱᱟᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱛᱨᱟ ᱠᱤᱱ ᱟᱨᱟᱢᱵᱷᱚ ᱠᱮᱫᱟ, ᱡᱟᱦᱟᱸ ᱜᱮ ᱠᱷᱮᱨᱣᱟᱲ ᱵᱤᱨ, ᱵᱤᱫᱩ ᱪᱟᱸᱫᱟᱱ, ᱫᱟᱲᱮ ᱜᱮ ᱫᱷᱚᱱ, ᱟᱨᱦᱚᱸ ᱮᱢᱟᱱ ᱛᱮᱭᱟᱜ ᱱᱚᱝᱠᱟ ᱜᱮ᱾ ᱦᱮᱸ, ᱦᱮᱸ, ᱪᱤᱠᱤ ᱜᱮ ᱚᱞᱚᱜ ᱯᱟᱲᱦᱟᱜ ᱢᱟᱠᱚ, ᱤᱱᱟᱹ ᱦᱚᱛᱮᱡ ᱛᱮ ᱟᱵᱚᱣᱟᱜ ᱪᱤᱠᱤ, ᱚᱞ ᱪᱤᱠᱤ ᱥᱠᱨᱤᱯᱴ, ᱚᱞ ᱪᱤᱠᱤ, ᱦᱮᱸ᱾ ᱱᱚᱣᱟ ᱵᱮᱱᱟᱣ ᱮᱱᱟ᱾ ᱱᱚᱣᱟ ᱵᱮᱱᱟᱣ ᱮᱱᱟ᱾ ᱚᱱᱟ ᱫᱚ ᱵᱤᱫᱩ ᱪᱟᱸᱫᱟᱱ ᱵᱮᱱᱟᱣ ᱠᱮᱫᱟᱭ᱾ ᱚᱱᱟ ᱡᱮ ᱡᱟᱛᱨᱟ ᱨᱮᱭᱟᱜ ᱧᱩᱛᱩᱢ ᱦᱩᱭᱩᱜ ᱠᱟᱱᱟ ᱮᱠᱟᱞ, ᱮᱠᱟᱞ, ᱮᱠᱟᱞ᱾ ᱟᱫᱚ ᱱᱤᱛ ᱡᱟᱦᱟᱸ ᱯᱚᱨᱡᱟᱭ ᱨᱮ ᱥᱮᱴᱮᱨ ᱟᱠᱟᱱ ᱫᱚ, ᱟᱯᱮ ᱯᱮ ᱵᱟᱲᱟᱭ ᱠᱟᱱ ᱛᱟᱦᱮᱸᱫ ᱡᱮ ᱯᱚᱥᱪᱤᱢ ᱵᱟᱝᱞᱟ ᱯᱚᱱᱚᱛ ᱨᱮ HS ᱯᱚᱨᱤᱠᱠᱷᱟ ᱢᱮᱱᱟᱜᱼᱟ ᱛᱤᱦᱤᱧ? ᱵᱟᱝ, ᱚᱱᱟ ᱫᱚ ᱦᱟᱸᱜ ᱵᱟᱝ ᱵᱟᱲᱟᱭ ᱠᱟᱱᱟ᱾ ᱟᱹᱞᱤᱧᱟᱜ ᱫᱚ ᱱᱚᱣᱟ ᱫᱚ 26ᱥᱮ ᱱᱚᱵᱷᱮᱢᱵᱚᱨ 2023 ᱨᱮ ᱛᱟᱹᱞᱤᱧ ᱚᱞ ᱮᱜᱽᱨᱤᱢᱮᱱᱴ ᱠᱟᱱ ᱛᱟᱹᱞᱤᱧᱟ᱾ ᱮᱜᱽᱨᱤᱢᱮᱱᱴ ᱠᱟᱱᱟ᱾ ᱟᱫᱚ ᱱᱚᱣᱟ ᱠᱤ ᱟᱯᱮᱭᱟᱜ ᱫᱟᱭᱤᱛᱛᱚ ᱵᱟᱝ ᱠᱟᱱ ᱛᱟᱵᱚᱱᱟ ᱡᱮ ᱟᱵᱚᱣᱟᱜ ᱥᱟᱶᱛᱟ ᱥᱚᱢᱟᱡᱽ, ᱟᱵᱚᱨᱮᱱ ᱜᱤᱫᱽᱨᱟᱹ ᱠᱚ, ᱚᱞᱚᱜ ᱯᱟᱲᱦᱟᱜ ᱜᱤᱫᱽᱨᱟᱹ ᱠᱚ, ᱱᱚᱜᱼᱚᱭ ᱡᱮᱢᱚᱱ ᱩᱱᱟᱹᱜ ᱢᱚᱡᱽ ᱢᱚᱡᱽ ᱠᱟᱛᱷᱟ ᱟᱵᱮᱱ ᱵᱮᱱ ᱞᱟᱹᱭ ᱠᱮᱜᱼᱟ ᱥᱮᱢ ᱞᱟᱹᱭ ᱠᱮᱫ ᱛᱟᱵᱚᱱᱟ, ᱡᱮ ᱚᱞ ᱜᱩᱨᱩ, ᱜᱩᱨᱩ ᱜᱚᱢᱠᱮᱭᱟᱜ ᱠᱟᱛᱷᱟ, ᱪᱤᱠᱤ ᱨᱮᱱᱟᱜ ᱠᱟᱛᱷᱟ, ᱥᱟᱶᱛᱟ ᱥᱚᱢᱟᱡᱽ ᱞᱟᱦᱟ ᱨᱮᱱᱟᱜ ᱠᱟᱛᱷᱟ᱾ ᱟᱫᱚ ᱱᱤᱛ ᱠᱤ ᱩᱱᱠᱩ ᱜᱤᱫᱽᱨᱟᱹ ᱵᱟᱝ ᱯᱮ ᱰᱤᱥᱴᱟᱵ ᱮᱫ ᱠᱚᱣᱟ ᱱᱚᱝᱠᱟ ᱠᱟᱛᱮ? ᱟᱯᱮᱭᱟᱜ ᱠᱤ ᱫᱟᱭᱤᱛᱛᱚ ᱵᱟᱝ ᱠᱟᱱᱟ ᱡᱮ ᱱᱩᱠᱩ ᱟᱵᱚ ᱥᱟᱶᱛᱟ ᱥᱚᱢᱟᱡᱽ ᱞᱟᱦᱟ ᱤᱫᱤ ᱞᱟᱹᱜᱤᱫ? ᱵᱟᱝ, ᱱᱚᱣᱟ ᱧᱮᱞ ᱵᱤᱱ, ᱟᱵᱚ ᱫᱚ ᱵᱤᱥᱮᱥ ᱠᱟᱛᱮ ᱥᱟᱶᱛᱟ ᱥᱚᱢᱟᱡᱽ ᱥᱩᱥᱟᱹᱨ ᱫᱚ ᱢᱮᱱᱟᱜ ᱟᱠᱟᱫ ᱵᱚᱱ ᱜᱮᱭᱟ᱾ ᱚᱱᱟ ᱥᱟᱶᱛᱮ ᱟᱞᱮ ᱫᱚ ᱟᱯᱮ ᱠᱚᱣᱟᱜ ᱫᱟᱭᱤᱛᱛᱚ ᱵᱟᱝ ᱠᱟᱱᱟ ᱥᱟᱶᱛᱟ ᱨᱮᱱᱟᱜ, ᱥᱟᱶᱛᱟ ᱨᱤᱧ ᱮᱱᱮᱡ ᱮᱢᱟ? ᱟᱯᱮ ᱫᱚᱯᱮ ᱢᱮᱱ ᱮᱫᱟ ᱡᱮ ᱟᱞᱮ ᱱᱚᱣᱟ ᱛᱟᱞᱟᱛᱮ ᱵᱟᱨᱛᱟ ᱞᱮ, ᱥᱟᱸᱫᱮᱥ ᱞᱮ ᱤᱫᱤᱭᱮᱫᱟ᱾ ᱥᱟᱸᱫᱮᱥ ᱞᱮ ᱤᱫᱤᱭᱮᱫᱟ, ᱡᱟᱛᱮ ᱟᱵᱚ ᱩᱛᱱᱟᱹᱜ ᱢᱟ᱾ ᱢᱮᱱᱠᱷᱟᱱ ᱱᱚᱣᱟ ᱱᱚᱜᱼᱚᱭ ᱜᱤᱫᱽᱨᱟᱹᱣᱟᱜ ᱱᱚᱜᱼᱚᱭ ᱯᱮ ᱰᱤᱥᱴᱟᱵ ᱮᱫ ᱛᱟᱵᱚᱱᱟ, ᱱᱚᱣᱟ ᱩᱛᱱᱟᱹᱣ ᱦᱩᱭᱩᱜ ᱠᱟᱱᱟ? ᱟᱨ ᱱᱚᱣᱟ ᱰᱤᱥᱴᱟᱵ ᱫᱚ ᱱᱟᱦᱟᱜ ᱢᱮᱱ ᱜᱟᱱᱚᱜᱼᱟ ᱱᱚᱰᱮᱱ ᱡᱟᱛᱨᱟ ᱠᱚᱢᱤᱴᱤ ᱠᱚᱜᱮ᱾ ᱵᱟᱝ, ᱚᱱᱟ ᱥᱟᱶ ᱥᱟᱶᱛᱮ ᱟᱯᱮ ᱦᱚᱸᱛᱚ ᱯᱮ ᱦᱮᱡ ᱟᱠᱟᱱᱟ, ᱟᱯᱮ ᱛᱮᱯᱮ ᱩᱫᱩᱜ ᱮᱫᱟ, ᱟᱯᱮᱭᱟᱜ ᱦᱚᱸᱛᱚ ᱢᱤᱫᱴᱮᱱ ᱥᱚᱢᱟᱡᱽ ᱯᱨᱚᱛᱤ ᱟᱵᱚᱣᱟᱜ ᱫᱟᱭᱤᱛᱛᱚ ᱵᱟᱹᱱᱩᱜ ᱛᱟᱯᱮᱭᱟ? ᱱᱤᱥᱪᱚᱭ, ᱱᱤᱥᱪᱚᱭ, ᱱᱤᱥᱪᱚᱭ᱾ ᱠᱚᱨᱛᱚᱵᱵᱚ ᱵᱟᱹᱱᱩᱜ ᱛᱟᱯᱮᱭᱟ? ᱟᱹᱞᱤᱧᱟᱜ ᱱᱚᱣᱟ, ᱟᱞᱮ ᱱᱚᱣᱟ ᱵᱟᱲᱟᱭ ᱛᱤᱧ ᱵᱟᱹᱱᱩᱜᱼᱟ ᱡᱮ ᱱᱚᱣᱟ ᱯᱚᱥᱪᱤᱢ ᱵᱟᱝᱞᱟ ᱨᱮ ᱢᱤᱫᱴᱟᱝ ᱱᱤᱛᱚᱜ ᱚᱱᱠᱟ ᱯᱚᱨᱤᱠᱠᱷᱟ ᱪᱟᱹᱞᱩ ᱟᱠᱟᱱᱟ ᱢᱮᱱᱛᱮ᱾ ᱚᱱᱟ ᱫᱚ ᱵᱟᱲᱟᱭ ᱟᱵᱮᱱᱟᱜ ᱞᱟᱹᱠᱛᱤ ᱛᱟᱦᱮᱸ ᱠᱟᱱᱟ ᱥᱮ ᱵᱟᱝ? ᱟᱫᱚ ᱡᱮᱢᱚᱱ ᱩᱱᱟᱹᱜ ᱛᱚᱫᱚᱱᱛᱚ ᱫᱚ ᱦᱟᱸᱜ ᱫᱤᱥᱚᱢ ᱨᱮᱭᱟᱜ ᱫᱚ ᱫᱟᱬᱟᱱ ᱠᱟᱱᱟ, ᱩᱱᱟᱹᱜ ᱫᱚ ᱵᱟᱹᱞᱤᱧ ᱦᱟᱛᱟᱣᱟ᱾ ᱛᱤᱥ ᱯᱚᱨᱤᱠᱠᱷᱟ ᱢᱮᱱᱟᱜᱼᱟ, ᱚᱠᱟ ᱪᱮᱫ ᱜᱷᱚᱴᱚᱱᱟ ᱦᱩᱭᱩᱜ ᱠᱟᱱᱟ, ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱩᱱᱟᱹᱜ ᱯᱩᱨᱟᱹ ᱫᱤᱥᱚᱢ ᱨᱮᱭᱟᱜ ᱫᱚ ᱠᱟᱞᱮᱠᱥᱚᱱ ᱫᱚ ᱵᱟᱹᱞᱤᱧ ᱫᱟᱲᱮᱭᱟᱜᱼᱟ ᱟᱹᱞᱤᱧ᱾ ᱵᱟᱵᱮᱱ ᱫᱟᱲᱮᱭᱟᱜᱼᱟ᱾ ᱵᱟᱝ᱾ ᱟᱨ ᱥᱟᱶᱛᱟ ᱥᱚᱢᱟᱡᱽ ᱱᱚᱣᱟ ᱨᱮ ᱵᱟᱹᱲᱤᱡ ᱮᱱᱟ ᱥᱮ ᱵᱟᱝ? ᱱᱩᱭ ᱟᱵᱚ ᱱᱚᱣᱟ ᱴᱚᱴᱷᱟ ᱨᱮᱱ ᱜᱤᱫᱽᱨᱟᱹ ᱠᱚ ᱡᱟᱦᱟᱸᱭ ᱠᱚᱠᱚ HS ᱠᱚ ᱮᱢᱟ, ᱡᱟᱛᱨᱟ ᱛᱚ ᱟᱯᱮ ᱦᱟᱸᱜ 6 ᱜᱷᱚᱱᱴᱟ ᱜᱟᱱ ᱯᱮ ᱩᱫᱩᱜᱟ᱾ ᱟᱭᱢᱟ ᱡᱟᱛᱨᱟ ᱠᱚᱢᱤᱴᱤ ᱠᱚ ᱢᱮᱱᱫᱟ ᱟᱞᱮ 6 ᱜᱷᱚᱱᱴᱟ ᱛᱮᱜᱮ ᱞᱮ ᱵᱟᱹᱲᱤᱡ ᱮᱫ ᱠᱚᱣᱟ ᱢᱤᱫ ᱵᱚᱪᱷᱚᱨ ᱨᱮᱱᱟᱜ ᱡᱟᱦᱟᱸ ᱯᱚᱨᱤᱠᱠᱷᱟ᱾ ᱢᱮᱱᱠᱷᱟᱱ ᱡᱟᱦᱟᱸ ᱡᱟᱛᱨᱟ ᱩᱪᱷᱟᱹᱱᱚᱜ ᱠᱟᱱᱟ, ᱚᱱᱮ ᱵᱮᱱ ᱞᱟᱹᱭ ᱫᱚ ᱩᱱᱫᱤᱱ ᱟᱜᱮ ᱨᱮ ᱮᱜᱽᱨᱤᱢᱮᱱᱴ ᱦᱩᱭ ᱠᱟᱱᱟ, ᱞᱤᱛᱷᱳ ᱪᱷᱟᱯᱟᱜ ᱠᱟᱱᱟ, ᱯᱟᱢᱯᱞᱮᱴ ᱪᱷᱟᱯᱟᱜ ᱠᱟᱱᱟ, ᱯᱨᱚᱪᱟᱨ ᱦᱩᱭᱩᱜ ᱠᱟᱱᱟ, ᱪᱟᱞᱟᱜ ᱞᱟᱹᱜᱤᱫ ᱩᱱᱤ ᱛᱚ ᱢᱮᱱᱴᱟᱞᱤ ᱯᱨᱤᱯᱮᱭᱟᱨᱚᱜ ᱠᱟᱱᱟᱭ᱾ ᱟᱨ ᱧᱮᱞ ᱠᱟᱛᱮᱫ ᱦᱚᱸ ᱱᱚᱣᱟ ᱨᱮᱱᱟᱜ ᱛᱚ ᱚᱨᱥᱚᱝ ᱟᱨᱚ 6 ᱢᱟᱥ ᱫᱷᱟᱹᱨᱤᱡ ᱛᱟᱦᱮᱱ ᱛᱟᱭᱟ᱾ ᱟᱯᱮᱭᱟᱜ ᱡᱟᱦᱟᱸ ᱠᱚ ᱣᱟᱨᱰ ᱠᱚ ᱥᱮ ᱢᱤᱫᱴᱮᱱ ᱢᱤᱫᱴᱮᱱ ᱰᱟᱭᱞᱚᱜ ᱠᱚ ᱦᱤᱴᱚᱜ ᱠᱟᱱᱟ, ᱱᱚᱣᱟ ᱛᱚ ᱢᱟᱭᱤᱱᱰ ᱨᱮ ᱟᱭᱟᱜ ᱪᱟᱹᱞᱩᱜ ᱛᱟᱭᱟ, ᱦᱮᱸ ᱥᱮ ᱵᱟᱝᱟ? ᱛᱟᱦᱞᱮ ᱵᱟᱭ ᱰᱤᱥᱴᱟᱵᱚᱜ ᱠᱟᱱᱟ ᱩᱱᱤ ᱜᱤᱫᱽᱨᱟᱹ? ᱟᱫᱚ ᱚᱱᱟ ᱜᱮᱛᱚ ᱠᱚ ᱴᱮᱞᱮᱱᱴ ᱢᱟ, ᱴᱮᱞᱮᱱᱴ ᱟᱫᱚ ᱵᱟᱝᱟ, ᱰᱤᱥᱴᱟᱵ ᱫᱚ ᱧᱮᱞ ᱵᱤᱱ, ᱱᱚᱣᱟ ᱫᱚ ᱱᱚᱛᱮ ᱠᱷᱚᱱ, ᱟᱯᱮ ᱡᱩᱫᱤ ᱛᱮᱦᱮᱧ ᱯᱚᱥᱪᱤᱢ ᱵᱚᱝᱜᱚ ᱥᱚᱨᱠᱟᱨ ᱵᱤᱱ ᱢᱮᱛᱟ ᱠᱮᱭᱟ, ᱵᱟᱝᱟ, ᱱᱚᱰᱮ ᱠᱤᱱᱛᱩ ᱛᱷᱟᱱᱟ ᱠᱷᱚᱱᱟᱜ ᱯᱟᱨᱢᱤᱥᱚᱱ ᱵᱟᱠᱚ ᱦᱟᱛᱟᱣ ᱟᱠᱟᱫᱟ᱾ ᱟᱹᱵᱤᱱ ᱯᱚᱥᱪᱤᱢ ᱵᱚᱝᱜᱚ ᱥᱚᱨᱠᱟᱨ ᱵᱤᱱ ᱢᱮᱛᱟ ᱠᱮᱭᱟ ᱥᱮ ᱛᱷᱟᱱᱟ ᱵᱤᱱ ᱢᱮᱛᱟ ᱠᱮᱭᱟ ᱡᱮ ᱱᱤᱛᱚᱝ ᱫᱚ ᱱᱚᱣᱟ ᱠᱚ ᱡᱟᱛᱨᱟ ᱵᱚᱱᱫᱚ ᱠᱚᱫᱚ ᱮᱠᱟᱞ ᱮᱠᱟᱞ ᱜᱮ ᱵᱟᱝ ᱦᱩᱭᱩᱜ ᱫᱚᱨᱠᱟᱨ᱾ ᱯᱷᱟᱥᱴ ᱴᱟᱭᱤᱢ ᱟᱹᱵᱤᱱ ᱚᱱᱟ ᱫᱚᱨᱠᱟᱨ ᱠᱟᱱ ᱛᱟᱹᱵᱤᱱᱟ᱾ ᱵᱟᱥᱛᱚᱵᱤᱠ ᱡᱮᱢᱚᱱ ᱨᱤᱭᱮᱞᱤ ᱨᱤᱯᱳর্ᱴᱟᱨ ᱠᱟᱱᱟ ᱵᱤᱱ, ᱵᱟᱝ ᱵᱟᱵᱟ, ᱟᱹᱵᱤᱱ ᱫᱚ ᱮᱠᱪᱩᱭᱮᱞᱤ ᱨᱤᱭᱮᱞᱤ ᱨᱤᱯᱳর্ᱴᱟᱨ ᱠᱟᱱᱟ ᱵᱤᱱ᱾ ᱦᱮᱸ᱾ ᱮᱱᱠᱷᱟᱱ ᱫᱚ ᱟᱹᱵᱤᱱ ᱯᱚᱥᱪᱤᱢ ᱵᱚᱝᱜᱚ ᱥᱚᱨᱠᱟᱨ ᱪᱟᱞᱟᱜ ᱫᱚᱨᱠᱟᱨ, ᱛᱷᱟᱱᱟ ᱪᱟᱞᱟᱜ ᱫᱚᱨᱠᱟᱨ, ᱡᱮ ᱱᱚᱣᱟ ᱠᱚᱫᱚ ᱮᱠᱟᱞ ᱮᱠᱟᱞ ᱵᱟᱹᱛᱤᱞ ᱵᱟᱝ ᱦᱩᱭᱩᱜ ᱫᱚᱨᱠᱟᱨ᱾ ᱱᱚᱣᱟ ᱦᱩᱭ ᱠᱟᱱᱟ, ᱡᱟᱦᱟᱸ ᱟᱵᱮᱱ ᱵᱮᱱ ᱢᱮᱱ ᱮᱫᱟ᱾ ᱵᱟᱝ, ᱵᱟᱝ, ᱟᱹᱞᱤᱧᱟᱜ ᱢᱮᱱ ᱫᱚ ᱱᱚᱣᱟ ᱠᱟᱱᱟ᱾ ᱦᱮᱸ᱾ ᱟᱹᱵᱤᱱ ᱠᱚ ᱯᱷᱟᱥᱴ ᱱᱚᱣᱟ, ᱵᱟᱝ, ᱟᱹᱵᱤᱱ ᱚᱰᱤᱴ, ᱱᱚᱣᱟ ᱚᱞ ᱠᱟᱛᱮᱫ ᱢᱮᱱᱟᱜᱼᱟ ᱡᱮ, ᱚᱞ ᱠᱟᱛᱮᱫ ᱢᱮᱱᱟᱜᱼᱟ᱾ ᱵᱟᱝ, ᱚᱞ ᱫᱚ ᱵᱟᱝ ᱜᱮ᱾ ᱯᱚᱥᱪᱤᱢ ᱵᱟᱝᱞᱟ ᱚᱞ ᱠᱟᱛᱮᱫ ᱢᱮᱱᱟᱜᱼᱟ᱾ ᱯᱷᱟᱥᱴ ᱴᱟᱭᱤᱢ ᱦᱩᱭᱩᱜ ᱠᱟᱱᱟ ᱡᱮ ᱟᱹᱵᱤᱱᱟᱜ ᱢᱟᱫᱽᱫᱷᱚᱢ ᱛᱮ ᱟᱹᱭᱩᱨ ᱠᱚ ᱦᱚᱲ᱾ ᱦᱮᱸ᱾ ᱚᱵᱚᱥᱥᱳᱭ᱾ ᱡᱟᱦᱟᱸ ᱫᱚ ᱦᱚᱲ ᱢᱮᱱᱟᱜ ᱠᱚᱣᱟ ᱟᱹᱭᱩᱨ ᱠᱚᱵᱤᱱ᱾ ᱚᱵᱚᱥᱥᱳᱭ᱾ ᱦᱮᱸ, ᱤᱧᱟᱹᱜ ᱫᱟᱭᱤᱛᱛᱚ ᱠᱟᱱᱟ ᱡᱮ ᱯᱨᱚᱥᱟᱥᱚᱱ ᱴᱷᱮᱱ ᱵᱷᱤᱲᱟᱹᱣ ᱦᱩᱭ ᱠᱟᱱᱟ, ᱛᱷᱟᱱᱟ ᱴᱷᱮᱱ ᱦᱚᱸ ᱪᱟᱞᱟᱣ ᱦᱩᱭ ᱠᱟᱱᱟ᱾ ᱟᱫᱚ ᱵᱟᱝ, ᱚᱱᱟ ᱯᱷᱚᱞᱟᱯᱷᱚᱞ ᱪᱮᱫ ᱦᱩᱭᱮᱱᱟ? ᱚᱱᱟ ᱴᱷᱮᱱ ᱦᱚᱸ ᱪᱟᱞᱟᱣ ᱦᱩᱭ ᱠᱟᱱᱟ, ᱱᱤᱛ ᱦᱚᱸ ᱟᱨᱚᱧ ᱪᱟᱞᱟᱜ ᱠᱟᱱᱟ ᱡᱮ ᱟᱯᱮ ᱴᱷᱮᱱ ᱪᱟᱞᱟᱣ ᱠᱟᱛᱮ ᱚᱠᱟ ᱞᱮᱠᱟ ᱟᱯᱮ ᱯᱮ ᱥᱴᱮᱯ ᱯᱮ, ᱵᱟᱝᱜᱮ, ᱟᱹᱵᱤᱱ ᱪᱟᱞᱟᱣ ᱠᱚᱜ ᱵᱤᱱ ᱥᱮ, ᱦᱮᱸ᱾ ᱯᱚᱥᱪᱤᱢ ᱵᱚᱝᱜᱚ ᱯᱩᱨᱟᱹ ᱞᱤᱠᱷᱤᱛ ᱚᱞ ᱛᱮ᱾ ᱦᱚᱞᱟᱨᱮ ᱟᱵᱮᱱ ᱚᱠᱚᱭ ᱴᱷᱮᱱ ᱯᱚᱭᱥᱟ ᱵᱮᱱ ᱦᱟᱛᱟᱣ? ᱚᱠᱚᱭ ᱴᱷᱮᱱ ᱯᱚᱭᱥᱟ ᱵᱮᱱ ᱦᱟᱛᱟᱣ? ᱟᱵᱮᱱ ᱯᱚᱭᱥᱟ ᱦᱟᱛᱟᱣ ᱠᱟᱛᱮ ᱟᱵᱮᱱ ᱫᱚ ᱪᱟᱴᱚ ᱦᱚᱲ ᱠᱟᱱᱟ᱾ ᱮᱠᱫᱚᱢ ᱪᱟᱴᱚ ᱦᱚᱲ ᱠᱟᱱᱟ ᱵᱮᱱ᱾ ᱟᱪᱪᱷᱟ᱾ ᱯᱚᱭᱥᱟ ᱪᱟᱴᱚ ᱦᱚᱲ ᱟᱵᱮᱱ ᱠᱟᱱᱟ᱾ ᱯᱚᱭᱥᱟ ᱱᱤᱭᱮ ᱵᱮᱱ ᱵᱩᱡᱷᱟᱹᱣᱟ᱾ ᱟᱵᱮᱱ ᱥᱚᱢᱟᱡᱽ ᱱᱤᱭᱮ, ᱥᱚᱢᱟᱡᱽ ᱛᱮᱦᱮᱧ ᱡᱩᱫᱤ ᱟᱹᱵᱤᱱᱟᱜ ᱪᱮᱫ ᱪᱤᱠᱟᱹ ᱠᱟᱱᱟ? ᱮᱠᱫᱚᱢ ᱟᱸᱡᱚᱢ ᱛᱟᱵᱚᱱ ᱯᱮ, ᱤᱧ ᱫᱚ ᱥᱟᱶᱛᱟ ᱨᱮᱱᱟᱜ ᱤᱧ ᱠᱷᱟᱨᱟᱯ ᱢᱮᱱᱠᱷᱟᱱ ᱟᱪᱪᱷᱟ᱾ ᱟᱪᱪᱷᱟ, ᱵᱟᱝ᱾ ᱞᱟᱭᱤᱵᱷ ᱛᱟᱞᱟᱛᱮ ᱟᱵᱚ ᱯᱮ ᱧᱮᱞ ᱫᱟᱲᱮᱭᱟᱜ ᱠᱟᱱᱟ, ᱡᱟᱦᱟᱸᱭ ᱠᱚ ᱡᱩᱫᱤ ᱥᱚᱢᱟᱡᱽ ᱨᱮ ᱪᱮᱫ ᱮᱢ ᱪᱤᱠᱟᱹ? ᱱᱚᱰᱮ ᱚᱠᱚᱭ ᱪᱮᱫ ᱮᱢ ᱪᱤᱠᱟᱹ ᱢᱟᱹᱡᱷᱤ ᱦᱟᱲᱟᱢ? ᱢᱟᱹᱡᱷᱤ ᱠᱚ ᱪᱮᱫ? ᱚᱠᱟ ᱞᱮᱠᱟ ᱱᱚᱰᱮ ᱟᱹᱵᱤᱱ ᱥᱚᱢᱟᱡᱽ ᱵᱟᱲᱟᱭ ᱵᱤᱱ, ᱥᱚᱢᱟᱡᱽ ᱤᱫᱤ ᱠᱟᱛᱮ᱾ ᱧᱮᱞ ᱯᱮ, ᱡᱟᱦᱟᱸᱭ ᱫᱚ ᱵᱷᱩᱞᱟ, ᱡᱟᱦᱟᱸᱭ ᱴᱷᱮᱱ ᱟᱪᱪᱷᱟ, ᱟᱪᱪᱷᱟ, ᱦᱤᱡᱩᱜ, ᱦᱤᱡᱩᱜ, ᱦᱤᱡᱩᱜ ᱯᱮ, ᱦᱤᱡᱩᱜ ᱯᱮ, ᱡᱚᱛᱚ ᱦᱚᱲ᱾ ᱟᱹᱵᱤᱱ ᱵᱟᱲᱟᱭ ᱠᱟᱜ ᱜᱮᱭᱟ, ᱟᱹᱵᱤᱱ ᱵᱟᱲᱟᱭ ᱠᱟᱜ ᱜᱮᱭᱟ ᱡᱮ ᱵᱟᱝ ᱱᱚᱰᱮ ᱚᱛᱛᱟᱪᱟᱨ ᱦᱩᱭᱩᱜ ᱠᱟᱱᱟ᱾ ᱪᱮᱫ ᱮᱢ ᱪᱤᱠᱟᱹᱣ ᱠᱟᱜ? ᱪᱮᱫ ᱮᱢ ᱪᱤᱠᱟᱹᱣ ᱠᱟᱜ? ᱟᱪᱪᱷᱟ᱾ ᱢᱟᱹᱡᱷᱤ ᱵᱟᱵᱟ ᱪᱮᱫ ᱮᱢ ᱵᱟᱝ, ᱪᱮᱫᱟᱜ ᱚᱱᱱᱟᱭ ᱦᱩᱭᱩᱜ ᱠᱟᱱᱟ, ᱱᱚᱰᱮ ᱵᱟᱹᱲᱤᱡ ᱵᱚᱱ ᱠᱟᱹᱢᱤᱭᱮᱫᱟ, ᱡᱟᱦᱟᱸᱭ ᱵᱟᱹᱲᱤᱡ ᱵᱚᱱ ᱠᱟᱹᱢᱤᱭᱮᱫᱟ, ᱛᱟᱦᱞᱮ ᱵᱚᱱ ᱨᱚᱲᱮᱭᱟ᱾ ᱵᱟᱹᱲᱤᱡ ᱵᱚᱱ ᱵᱟᱹᱲᱤᱡ᱾ ᱟᱢ ᱟᱹᱰᱤ ᱟᱹᱰᱤ ᱥᱟᱨᱦᱟᱣ᱾ ᱥᱟᱝᱥᱠᱨᱤᱛᱤᱠ ᱠᱟᱨᱡᱚᱠᱨᱚᱢ ᱫᱚ ᱵᱟᱝ ᱠᱟᱱᱟ᱾ ᱟᱹᱰᱤ ᱟᱹᱰᱤ ᱥᱟᱨᱦᱟᱣ᱾ ᱵᱟᱝ, ᱟᱸᱡᱚᱢ ᱯᱮ, ᱤᱧᱟᱹᱜ ᱠᱟᱛᱷᱟ ᱦᱚᱸᱯᱮ ᱟᱸᱡᱚᱢᱟ ᱥᱮ ᱵᱟᱝ? ᱥᱟᱨᱦᱟᱣ ᱜᱚᱢᱠᱮ᱾ ᱟᱵᱚ ᱟᱹᱫᱤᱵᱟᱹᱥᱤ, ᱵᱟᱝᱜᱟᱞᱤ ᱠᱚ ᱰᱤᱥᱴᱟᱵ ᱠᱟᱱᱟ᱾ ᱵᱟᱝᱜᱟᱞᱤ ᱠᱚ ᱰᱤᱥᱴᱟᱵ ᱠᱟᱱᱟ᱾ ᱟᱢᱮᱢ ᱨᱤᱯᱳᱨᱴ ᱛᱟᱵᱚᱱᱟᱢ, ᱵᱷᱟᱹᱜᱤ ᱢᱚᱡᱽ ᱮᱢ ᱯᱚᱨᱤᱪᱟᱞᱚᱱᱟ, ᱛᱚᱵᱮ ᱛᱚ ᱟᱞᱮ ᱦᱚᱸᱞᱮ ᱪᱟᱞᱟᱜᱼᱟ᱾ ᱤᱧ ᱫᱚᱧ ᱩᱫᱩᱜ ᱦᱚᱲ ᱠᱟᱱᱟ, ᱵᱷᱟᱹᱜᱤ ᱠᱷᱟᱱ ᱫᱚ ᱵᱷᱟᱹᱜᱤᱭᱟᱜ ᱠᱷᱟᱱ ᱫᱚ ᱵᱷᱟᱹᱜᱤᱭᱟᱜ ᱤᱧ ᱩᱫᱩᱜ᱾ ᱟᱹᱵᱤᱱ ᱦᱚᱸ ᱞᱟᱭ ᱞᱟᱹᱜᱤᱫ ᱱᱚᱣᱟ ᱵᱤᱱ ᱠᱚᱨᱟᱣ ᱮᱫᱟ᱾ ᱢᱟᱹᱡᱷᱤ ᱵᱟᱵᱟ ᱪᱮᱫ ᱮᱢ ᱧᱮᱞ ᱠᱟᱜᱼᱟᱢ? ᱢᱟᱹᱡᱷᱤ ᱵᱟᱵᱟ ᱪᱮᱫ ᱮᱢ ᱩᱫᱩᱜ ᱮᱫᱟ? ᱟᱨᱮ ᱪᱮᱫ ᱮᱢ ᱩᱫᱩᱜ ᱮᱫᱟ? ᱱᱚᱣᱟ ᱫᱚ ᱪᱮᱫ ᱮᱢ ᱩᱫᱩᱜ ᱮᱫᱟ? ᱚᱱᱟ ᱦᱟᱹᱱᱤ ᱦᱟᱱᱟ ᱱᱚᱣᱟ ᱵᱤᱱ ᱨᱚᱲᱮᱫᱼᱟ ᱵᱟᱝ? ᱦᱮᱸ᱾ ᱢᱟᱹᱡᱷᱤ ᱵᱟᱵᱟ ᱪᱮᱫ ᱮᱢ ᱩᱫᱩᱜ ᱮᱫᱟ ᱟᱢ? ᱟᱨ ᱥᱤᱧ ᱧᱤᱫᱟᱹ ᱢᱳᱵᱟᱭᱤᱞ ᱠᱚ ᱧᱮᱞᱮᱜᱼᱟ, ᱩᱱ ᱫᱚᱠᱚ ᱠᱷᱟᱨᱟᱯᱚᱜ ᱠᱟᱱᱟ᱾ ᱟᱪᱪᱷᱟ᱾ ᱟᱨ ᱟᱞᱮ ᱞᱮ 6 ᱜᱷᱚᱱᱴᱟ ᱞᱮ ᱠᱚᱨᱟᱣᱮᱜᱼᱟ, ᱩᱱ ᱫᱚ ᱵᱟᱹᱲᱤᱡ ᱦᱩᱭᱩᱜ ᱠᱟᱱᱟ᱾ ᱵᱟᱹᱲᱤᱡᱚᱜ ᱠᱟᱱᱟ᱾ ᱵᱟᱹᱲᱤᱡᱚᱜ ᱠᱟᱱᱟ᱾ ᱤᱧ ᱫᱩᱧ ᱢᱮᱱᱟ, ᱱᱚᱣᱟ ᱠᱚᱫᱚ ᱟᱯᱮ ᱢᱤᱰᱤᱭᱟ ᱵᱟᱞᱟ ᱯᱮ ᱠᱚᱨᱟᱣᱮᱜᱼᱟ᱾ ᱟᱪᱪᱷᱟ᱾ ᱟᱞᱮ ᱢᱤᱢᱤᱫᱴᱟᱝ ᱡᱟᱭᱜᱟ ᱨᱮᱞᱮ ᱠᱚᱨᱟᱣᱮᱜᱼᱟ, ᱦᱮᱸ᱾ ᱟᱨ ᱟᱯᱮ ᱢᱤᱰᱤᱭᱟ ᱵᱟᱞᱟ ᱯᱮ ᱫᱮᱠᱷᱟᱣ ᱠᱟᱱᱟ᱾ ᱵᱮᱥ ᱟᱨ ᱵᱟᱹᱲᱤᱡ᱾ ᱟᱞᱮ ᱫᱚᱞᱮ ᱢᱮᱱᱟ, ᱡᱩᱫᱤ ᱵᱟᱹᱲᱤᱡ ᱫᱚ ᱟᱯᱮ ᱯᱮ ᱥᱚᱫᱚᱨ ᱢᱮ᱾ ᱵᱟᱹᱲᱤᱡ ᱫᱚ ᱟᱯᱮ ᱯᱮ ᱥᱚᱫᱚᱨ ᱢᱮ᱾ ᱢᱤᱰᱤᱭᱟ, ᱢᱤᱰᱤᱭᱟ ᱯᱮ ᱱᱮᱭᱟᱜ ᱠᱟᱱᱟ᱾ ᱱᱤᱭᱟᱹ ᱠᱟᱱᱟ᱾ ᱧᱮᱞ ᱵᱤᱱ ᱜᱚᱢᱠᱮ᱾ ᱢᱤᱰᱤᱭᱟ, ᱢᱤᱰᱤᱭᱟ ᱯᱮ ᱱᱮᱭᱟᱜ ᱠᱟᱱᱟ᱾ ᱟᱪᱪᱷᱟ᱾ ᱱᱤᱭᱟᱹ ᱠᱟᱱᱟ ᱥᱮ ᱵᱟᱝ? ᱟᱨ ᱱᱚᱣᱟ ᱡᱩᱫᱤ ᱵᱮᱥ ᱟᱨ ᱵᱟᱹᱲᱤᱡ ᱡᱩᱫᱤ ᱵᱟᱭ ᱛᱟᱦᱮᱱᱟ, ᱟᱸᱡᱚᱢ ᱵᱤᱱ, ᱟᱸᱡᱚᱢ ᱵᱤᱱ᱾ ᱟᱵᱚ ᱱᱚᱣᱟ ᱠᱟᱛᱷᱟᱧ ᱢᱮᱱᱟ᱾ ᱟᱵᱚ ᱱᱚᱣᱟ ᱡᱮ ᱡᱟᱛᱨᱟ ᱢᱟᱫᱽᱫᱷᱚᱢ ᱛᱮ ᱵᱮᱥ ᱟᱨ ᱵᱟᱹᱲᱤᱡ ᱫᱚ ᱫᱮᱠᱷᱟᱣ ᱜᱮ ᱦᱩᱭᱩᱜᱼᱟ᱾ ᱛᱚᱵᱮ ᱮᱱᱟᱝ ᱠᱚ ᱴᱷᱤᱠᱟᱹᱭᱟ ᱟᱵᱚ ᱦᱚᱲ ᱠᱚ ᱚᱠᱟ ᱫᱚ ᱵᱮᱥᱟ ᱟᱨ ᱚᱠᱟ ᱫᱚ ᱵᱟᱹᱲᱤᱡᱟ᱾ ᱯᱚᱱᱰᱤᱛ ᱜᱚᱢᱠᱮ ᱞᱮᱠᱟ ᱵᱤᱱ ᱫᱟᱬᱟ ᱫᱟᱲᱮᱭᱟᱜ ᱠᱷᱟᱱ ᱚᱱᱟ ᱠᱚᱨᱟᱣ ᱵᱤᱱ᱾ ᱱᱚᱣᱟ ᱵᱚᱱᱫᱚᱭ ᱵᱤᱱ᱾ ᱪᱮᱱᱮᱞ ᱛᱟᱵᱤᱱ ᱵᱚᱱᱫᱚᱭ ᱵᱤᱱ, ᱯᱚᱱᱰᱤᱛ ᱞᱮᱠᱟ ᱫᱟᱬᱟᱱ ᱵᱤᱱ᱾ ᱡᱩᱫᱤ ᱵᱤᱱ ᱥᱟᱶᱛᱟ ᱥᱩᱥᱟᱹᱨᱤᱭᱟᱹ ᱠᱟᱱᱟ᱾ ᱟᱪᱪᱷᱟ᱾ ᱯᱚᱱᱰᱤᱛ ᱞᱮᱠᱟ ᱫᱟᱬᱟᱱ ᱵᱤᱱ᱾ ᱥᱟᱶᱛᱟ ᱥᱩᱥᱟᱹᱨ ᱫᱟᱲᱮ ᱠᱟᱱᱟ᱾ ᱦᱩᱞ ᱥᱟᱸᱫᱮᱥ, ᱦᱩᱞ ᱥᱟᱸᱫᱮᱥ᱾ ᱦᱩᱞ ᱥᱟᱸᱫᱮᱥ᱾ ᱵᱟᱥ, ᱟᱨ ᱛᱤᱱᱟᱹᱜ ᱥᱟᱶᱛᱟ ᱨᱮᱢ ᱥᱩᱥᱟᱹᱨ ᱫᱟᱲᱮᱭᱟᱜᱼᱟ? ᱦᱚᱲ ᱴᱷᱮᱱ ᱦᱩᱞ ᱥᱟᱸᱫᱮᱥ ᱥᱟᱞᱜᱟᱣᱮᱜᱼᱟ᱾ ᱵᱟᱥᱛᱚᱵᱤᱠ ᱫᱚ ᱢᱟᱱᱮ ᱥᱚᱢᱟᱡᱽ ᱥᱩᱥᱟᱹᱨ ᱥᱟᱱᱟᱭᱮᱫ ᱵᱮᱱᱟ, ᱥᱚᱢᱟᱡᱽ ᱥᱩᱥᱟᱹᱨ ᱥᱟᱱᱟᱭᱮᱫ ᱵᱮᱱᱟ, ᱴᱷᱤᱠ᱾ ᱮᱱᱠᱷᱟᱱ ᱢᱟᱹᱡᱷᱤ ᱯᱟᱨᱜᱟᱱᱟ ᱠᱚ ᱥᱟᱶ ᱧᱟᱯᱟᱢ ᱵᱤᱱ᱾ ᱢᱟᱹᱡᱷᱤ ᱠᱚ ᱧᱟᱯᱟᱢ ᱵᱤᱱ᱾ ᱮᱠᱟᱞ᱾ ᱩᱱᱠᱩ ᱥᱟᱶ ᱧᱟᱯᱟᱢ ᱵᱤᱱ᱾ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱯᱟᱸᱡᱟᱭ ᱵᱤᱱ᱾ ᱟᱪᱪᱷᱟ᱾ ᱚᱸᱰᱮ ᱚᱠᱟᱨᱮ ᱪᱮᱫ ᱢᱮᱱ ᱟᱠᱟᱫ? ᱟᱪᱪᱷᱟ᱾ ᱚᱠᱟᱨᱮ ᱠᱟᱹᱢᱤ ᱟᱠᱟᱫ? ᱩᱱᱤᱭᱟᱜ ᱩᱫᱽᱫᱮᱥᱥᱚ ᱪᱮᱫ ᱠᱟᱱᱟ? ᱢᱟᱱᱮ ᱤᱧ ᱜᱤᱧ ᱯᱟᱸᱡᱟᱭᱟ ᱮᱥᱠᱟᱨ ᱛᱮ? ᱦᱮᱸ, ᱟᱹᱵᱤᱱ ᱯᱟᱸᱡᱟᱭ ᱦᱩᱭᱩᱜᱼᱟ᱾ ᱟᱯᱮ ᱫᱚ ᱟᱹᱵᱤᱱ ᱫᱚ ᱵᱟᱝ ᱜᱮ ᱵᱟᱝ᱾ ᱟᱹᱵᱤᱱ ᱪᱟᱞᱟᱜ ᱵᱤᱱ ᱰᱟᱱᱰᱵᱳᱥ, ᱰᱟᱱᱰᱵᱳᱥ, ᱩᱲᱤᱥᱥᱟ ᱰᱟᱱᱰᱵᱳᱥ ᱪᱟᱞᱟᱜ ᱵᱤᱱ᱾ ᱪᱟᱞᱟᱣ ᱠᱟᱱᱟᱹᱧ᱾ ᱩᱲᱤᱥᱥᱟ ᱰᱟᱱᱰᱵᱳᱥ ᱪᱟᱞᱟᱜ ᱵᱤᱱ᱾ ᱪᱟᱞᱟᱣ ᱠᱟᱱᱟᱹᱧ᱾ ᱚᱞ ᱜᱩᱨᱩ ᱜᱚᱢᱠᱮ ᱟᱵᱚ ᱥᱚᱥᱟᱭ ᱞᱟᱹᱜᱤᱫ, ᱟᱵᱚ ᱥᱟᱱᱛᱟᱲ ᱞᱟᱹᱜᱤᱫ ᱪᱮᱫ ᱪᱮᱫ ᱪᱤᱠᱟᱹ ᱟᱠᱟᱫ? ᱟᱪᱪᱷᱟ᱾ ᱟᱨ ᱟᱡᱟᱜ ᱮᱢ ᱛᱟᱭ ᱪᱮᱫ ᱢᱮᱱᱟᱜ ᱟᱠᱟᱫ? ᱟᱪᱪᱷᱟ᱾ ᱟᱡᱟᱜ ᱮᱱᱮᱢ ᱛᱟᱭ ᱪᱮᱫ ᱢᱮᱱᱟᱜ ᱟᱠᱟᱫ? ᱦᱮᱸ᱾ ᱟᱨ ᱱᱚᱣᱟ ᱢᱤᱰᱤᱭᱟ ᱫᱚ ᱱᱚᱝᱠᱟ ᱫᱚ ᱵᱟᱵᱚᱱ ᱪᱤᱠᱟᱹ ᱫᱟᱲᱮᱭᱟᱜᱼᱟ᱾ ᱟᱪᱪᱷᱟ᱾ ᱵᱩᱡᱽ ᱠᱮᱫᱟ ᱵᱤᱱ? ᱴᱷᱤᱠ, ᱴᱷᱤᱠ᱾ ᱢᱟᱹᱡᱷᱤ ᱯᱟᱨᱜᱟᱱᱟ ᱩᱱᱠᱩ ᱥᱟᱶ ᱢᱤᱞᱟᱹᱣ ᱵᱤᱱ, ᱩᱱᱠᱩ ᱥᱟᱶ᱾ ᱦᱮᱸ᱾ ᱟᱨ ᱜᱩᱨᱩ ᱜᱚᱢᱠᱮ ᱞᱟᱹᱜᱤᱫ ᱜᱚᱴᱟ ᱫᱟᱭ ᱥᱩᱨ ᱵᱤᱱ᱾ ᱛᱚᱵᱮ ᱮᱱᱟᱝ ᱜᱮ ᱥᱟᱶᱛᱟ ᱟᱹᱰᱤ ᱟᱹᱰᱤ ᱥᱟᱨᱦᱟᱣ, ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱟᱯᱮᱭᱟᱜ ᱥᱟᱸᱫᱮᱥ ᱦᱚᱛᱮᱡ ᱛᱮ, ᱟᱯᱮᱭᱟᱜ ᱱᱚᱣᱟ ᱫᱤᱥ ᱦᱩᱫᱤᱥ ᱦᱚᱛᱮᱡ ᱛᱮ ᱟᱹᱰᱤ ᱟᱹᱰᱤ ᱥᱟᱨᱦᱟᱣ᱾ ᱟᱯᱮ ᱤᱧ ᱜᱮᱭᱟᱱ ᱮᱢ ᱦᱚᱛᱮᱡ ᱛᱮ᱾ ᱩᱥᱠᱮ ᱵᱟᱫ ᱟᱸᱡᱚᱢ ᱵᱤᱱ, ᱟᱹᱵᱤᱱ ᱥᱠᱩᱞ ᱥᱠᱩᱞ ᱪᱟᱞᱟᱜ ᱵᱤᱱ᱾ ᱟᱸᱡᱚᱢ ᱵᱤᱱ, ᱟᱸᱡᱚᱢ ᱵᱤᱱ᱾ ᱟᱸᱡᱚᱢ, ᱟᱸᱡᱚᱢ ᱢᱮ, ᱩᱱᱤ ᱫᱚ ᱟᱞᱚᱢ ᱤᱭᱟᱹᱭᱟ᱾ ᱥᱠᱩᱞ ᱥᱠᱩᱞ ᱫᱟᱬᱟᱱ ᱵᱤᱱ᱾ ᱥᱠᱩᱞ ᱥᱠᱩᱞ ᱫᱟᱬᱟᱱ ᱵᱤᱱ᱾ ᱚᱱᱟ ᱫᱚ ᱡᱚᱛᱚ ᱦᱚᱲᱟᱜ ᱚᱫᱷᱤᱠᱟᱨ ᱵᱟᱹᱱᱩᱜ ᱛᱟᱢᱟ᱾ ᱟᱢ ᱨᱚᱲ ᱨᱮᱱᱟᱜ ᱚᱫᱷᱤᱠᱟᱨ ᱢᱮᱱᱟᱜᱼᱟ, ᱤᱧᱟᱹᱜ ᱨᱚᱲ ᱨᱮᱱᱟᱜ ᱚᱫᱷᱤᱠᱟᱨ ᱢᱮᱱᱟᱜᱼᱟ᱾ ᱮᱭ, ᱥᱟᱱᱛᱟᱲ ᱴᱚᱞᱟ ᱨᱮ ᱛᱤᱱᱟᱹᱜ ᱥᱚᱨᱚᱥᱚᱛᱤ ᱵᱟᱝ ᱜᱮ, ᱟᱨ ᱡᱮ ᱱᱩᱠᱩ ᱜᱤᱫᱽᱨᱟᱹ ᱠᱚ ᱡᱚᱢ ᱮᱢ ᱫᱟᱲᱮᱭᱟᱠᱚᱣᱟ? ᱥᱟᱱᱛᱟᱲ ᱴᱚᱞᱟ ᱨᱮ ᱛᱤᱱᱟᱹᱜ ᱱᱩᱠᱩ ᱡᱮ ᱱᱚᱣᱟ ᱜᱤᱫᱽᱨᱟᱹ ᱠᱚ ᱟᱹᱥᱩᱞᱚᱜ ᱠᱟᱱᱟ ᱱᱚᱰᱮ, ᱱᱚᱣᱟ ᱥᱚᱝᱥᱛᱷᱟ ᱛᱮ᱾ ᱦᱮᱸ᱾ ᱟᱨ ᱱᱚᱰᱮ ᱟᱹᱞᱤᱧ ᱟᱪᱪᱷᱟ, ᱚᱣᱟᱱ ᱴᱩ ᱚᱣᱟᱱ ᱵᱚᱱ ᱨᱚᱲ ᱞᱮᱠᱷᱟᱱ ᱦᱩᱭᱩᱜᱼᱟ ᱥᱮ ᱵᱟᱝ ᱦᱩᱭᱩᱜᱼᱟ? ᱟᱹᱵᱤᱱ ᱜᱮᱵᱮᱱ ᱠᱟᱛᱷᱟ᱾ ᱵᱟᱵᱟ, ᱵᱟᱵᱟ, ᱤᱧ ᱮᱥᱠᱟᱨ ᱤᱧ ᱨᱚᱲ ᱮᱫᱟ, ᱮᱥᱠᱟᱨ ᱤᱧ ᱨᱚᱲ ᱮᱫᱟ᱾ ᱤᱧ ᱮᱥᱠᱟᱨ ᱤᱧ ᱨᱚᱲ ᱮᱫᱟ, ᱟᱯᱮ ᱡᱚᱛᱚ ᱦᱚᱲ ᱫᱚᱯᱮ ᱨᱚᱲ ᱮᱫᱟ᱾ ᱟᱹᱵᱤᱱ ᱚᱱᱠᱟᱱ ᱠᱟᱛᱷᱟ ᱵᱤᱱ ᱨᱚᱲ ᱮᱫᱟ᱾ ᱤᱧ ᱮᱥᱠᱟᱨ ᱤᱧ ᱨᱚᱲ ᱮᱫᱟ, ᱟᱯᱮ ᱡᱚᱛᱚ ᱦᱚᱲ ᱫᱚᱯᱮ ᱨᱚᱲ ᱮᱫᱟ᱾ ᱟᱪᱪᱷᱟ, ᱢᱟ ᱛᱮᱞᱟ ᱮᱢ ᱯᱮ ᱠᱩᱠᱞᱤ ᱨᱮᱱᱟᱜ᱾ ᱛᱚᱞ ᱫᱚ ᱟᱹᱵᱤᱱᱟᱜ ᱪᱮᱱᱮᱞ ᱢᱮᱱᱟᱜᱼᱟ, ᱞᱟᱡ ᱞᱟᱹᱜᱤᱫ ᱞᱤᱧ ᱠᱟᱹᱢᱤ ᱠᱟᱱᱟ᱾ ᱥᱟᱶᱛᱟ ᱨᱮᱭᱟᱜ ᱫᱚ ᱵᱟᱝ᱾ ᱡᱚᱠᱷᱚᱱ ᱦᱟᱱᱛᱮ, ᱦᱟᱱᱛᱮ, ᱢᱟ, ᱢᱟ᱾ ᱵᱟᱝ, ᱪᱮᱫᱟᱜ ᱮᱢ ᱥᱴᱚᱯᱤᱧᱟ? ᱪᱮᱫᱟᱜ? ᱥᱴᱚᱯ ᱜᱮ᱾ ᱪᱮᱫᱟᱜ? ᱟᱢ ᱨᱚᱲ ᱨᱮᱱᱟᱜ, ᱪᱮᱫᱟᱜ, ᱪᱮᱫᱟᱜ? ᱟᱹᱵᱤᱱ ᱡᱟᱦᱟᱸ ᱛᱤᱱᱟᱹᱜ ᱟᱞᱮᱭᱟᱜ ᱢᱟᱹᱱ ᱵᱤᱱ ᱵᱟᱹᱲᱤᱡᱟ ᱥᱮ? ᱵᱟᱹᱲᱤᱡᱟ ᱵᱤᱱ ᱥᱮ? ᱵᱟᱵᱟ, ᱚᱠᱚᱭ ᱛᱷᱨᱮᱴ ᱫᱟ? ᱚᱠᱚᱭ? ᱚᱠᱚᱭ ᱛᱷᱨᱮᱴ ᱫᱟ? ᱚᱠᱚᱭ? ᱱᱟᱭ, ᱱᱟᱭ᱾ ᱱᱟᱭ ᱵᱟᱹᱵᱩ᱾ ᱦᱮᱸ, ᱮᱠᱫᱚᱢ᱾ ᱟᱹᱵᱤᱱ ᱯᱩᱨᱟᱹ ᱞᱟᱦᱟ ᱫᱚᱠᱚ ᱱᱚᱰᱮ ᱜᱟᱞᱢᱟᱨᱟᱣ ᱠᱚ ᱱᱚᱰᱮ ᱜᱚᱲ ᱥᱟ᱾ ᱠᱚᱱᱴᱮᱱᱴ ᱵᱚᱱ ᱩᱫᱟᱹᱨᱚᱜᱼᱟ᱾ ᱟᱪᱪᱷᱟ᱾ ᱴᱷᱤᱠ ᱜᱮᱭᱟ᱾ ᱟᱵᱟᱨ ᱢᱮᱱᱫᱟ᱾ ᱟᱪᱪᱷᱟ᱾ ᱴᱷᱤᱠ᱾ ᱟᱵᱚ ᱡᱟᱦᱟᱸ ᱵᱚᱱ ᱱᱚᱰᱮ ᱦᱮᱡ ᱮᱱᱟ᱾ ᱛᱚ ᱱᱚᱰᱮ ᱚᱱᱟᱨᱤᱧ ᱞᱟᱹᱭ ᱠᱟᱜ ᱢᱮᱭᱟ᱾ ᱟᱢ ᱩᱯᱨᱩᱢ ᱦᱚᱲ ᱠᱟᱱᱟᱢ, ᱟᱢ ᱦᱚᱸ ᱩᱯᱨᱩᱢ ᱦᱚᱲ ᱠᱟᱱ ᱜᱮᱭᱟ᱾ ᱤᱧ ᱩᱨᱩᱢᱤᱧᱟᱹᱢ? ᱥᱟᱱᱛᱟᱲ ᱥᱚᱢᱟᱡᱽ, ᱵᱟᱢ ᱩᱨᱩᱢᱤᱧᱟᱹ? ᱥᱟᱱᱛᱟᱲ ᱥᱚᱢᱟᱡᱽ ᱟᱢ ᱩᱨᱩᱢᱤᱧᱟᱹᱢ ᱥᱮ ᱵᱟᱝ? ᱟᱢ ᱥᱟᱱᱛᱟᱲ ᱩᱨᱩᱢᱤᱧᱟᱹᱢ? ᱟᱨᱟᱢ ᱥᱮ, ᱟᱨᱟᱢ ᱥᱮ᱾ ᱩᱨᱩᱢᱤᱧᱟᱹᱢ? ᱛᱟᱦᱞᱮ ᱚᱱᱠᱟ ᱧᱮᱞ ᱢᱮ᱾ ᱟᱞᱚᱵᱮᱱ ᱛᱷᱨᱮᱴ ᱮᱫ ᱫᱚ᱾ ᱛᱷᱨᱮᱴ ᱫᱚ ᱚᱠᱚᱭ ᱛᱷᱨᱮᱴ ᱠᱮᱫ ᱢᱮᱭᱟ? ᱚᱠᱚᱭ ᱛᱷᱨᱮᱴ? ᱱᱩᱱᱟᱹᱜ ᱦᱚᱲ ᱥᱮ ᱚᱠᱚᱭ ᱛᱷᱨᱮᱴ ᱠᱮᱫᱮᱭᱟ? ᱚᱠᱚᱭ ᱛᱷᱨᱮᱴ ᱠᱮᱫᱮᱭᱟ? ᱤᱧ ᱛᱷᱨᱮᱴ ᱠᱮᱫ ᱯᱮᱭᱟ? ᱧᱮᱞ ᱯᱮ, ᱡᱟᱦᱟᱸᱭᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱴᱷᱮᱱ ᱡᱩᱠᱛᱤ ᱵᱟᱝ ᱛᱟᱦᱮᱱᱟ, ᱡᱟᱦᱟᱸᱭ ᱩᱱᱤ ᱠᱤᱱᱛᱩᱭ ᱨᱟᱹᱜᱤᱭᱟ᱾ ᱵᱟᱠᱷᱟᱱ ᱡᱩᱠᱛᱤ ᱩᱫᱩᱜ, ᱟᱯᱮ ᱡᱩᱠᱛᱤ ᱩᱫᱩᱜ ᱯᱮ᱾ ᱤᱧ ᱠᱩᱠᱞᱤᱧ ᱫᱚᱦᱚᱭᱮᱫᱟ, ᱡᱩᱠᱛᱤ ᱩᱫᱩᱜ ᱯᱮ᱾ ᱜᱚᱝᱠᱮ ᱴᱷᱤᱠ ᱤᱧ ᱢᱮᱱᱫᱟ ᱥᱮ? ᱨᱟᱹᱜᱤᱭᱟᱭ ᱩᱱᱤ ᱦᱚᱲ ᱜᱮ ᱡᱟᱦᱟᱸᱭ ᱴᱷᱮᱱ ᱡᱩᱠᱛᱤ ᱵᱟᱝ ᱛᱟᱦᱮᱱᱟ᱾ ᱡᱳᱨ ᱟᱠᱚ ᱩᱱᱠᱩ ᱦᱚᱲ ᱜᱮ ᱡᱟᱦᱟᱸᱭ ᱴᱷᱮᱱ ᱩᱱᱤ ᱟᱭᱟᱜ ᱫᱟᱲᱮ ᱵᱟᱝ ᱛᱟᱦᱮᱱ ᱛᱟᱭᱟ᱾ ᱟᱹᱞᱤᱧ ᱯᱟᱦᱴᱟ ᱠᱷᱚᱱ᱾ ᱟᱢ ᱜᱚᱝᱠᱮ ᱚᱱᱟ ᱨᱮᱱᱟᱜ ᱚᱫᱷᱤᱠᱟᱨ ᱵᱟᱹᱱᱩᱜ ᱛᱟᱢᱟ, ᱤᱭᱟᱹ ᱵᱟᱹᱱᱩᱜ ᱛᱟᱢᱟ᱾ ᱵᱟᱝ, ᱟᱢ ᱚᱱᱟ ᱵᱚᱱᱫᱚ ᱨᱮᱱᱟᱜ ᱟᱹᱵᱤᱱᱟᱜ ᱚᱫᱷᱤᱠᱟᱨ ᱱᱚᱣᱟ ᱢᱮᱱᱟᱜᱼᱟ? ᱯᱟᱨᱢᱤᱥᱚᱱ ᱢᱮᱱᱟᱜᱼᱟ? ᱱᱚᱣᱟ ᱜᱚᱰᱟ ᱨᱮ ᱯᱟᱨᱢᱤᱥᱚᱱ ᱢᱮᱱᱟᱜᱼᱟ? ᱟᱹᱵᱤᱱ ᱛᱤᱱᱟᱹᱜ ᱵᱤᱱ ᱯᱟᱲᱦᱟᱣ ᱠᱟᱱᱟ? ᱟᱹᱵᱤᱱ ᱛᱤᱱᱟᱹᱜ ᱵᱤᱱ ᱯᱟᱲᱦᱟᱣ ᱠᱟᱱᱟ? ᱟᱹᱵᱤᱱ ᱤᱝᱞᱤᱥ ᱛᱮᱵᱤᱱ ᱠᱟᱱᱟ, ᱤᱝᱞᱤᱥ ᱛᱮᱵᱤᱱ ᱨᱚᱲ ᱟᱹᱵᱤᱱᱟ᱾ 100%᱾ ᱠᱟᱱᱟᱲᱟ ᱨᱮᱫᱚ ᱵᱤᱱ ᱠᱟᱱᱟᱲᱟ, ᱩᱲᱤᱭᱟ ᱛᱮ, ᱤᱝᱞᱤᱥ, ᱛᱮᱞᱮᱜᱩ, ᱵᱟᱝᱞᱟ᱾ ᱨᱚᱲ ᱵᱤᱱ ᱥᱮ ᱪᱮᱫ ᱞᱮᱠᱟ, ᱨᱚᱲ ᱵᱤᱱ᱾ ᱴᱷᱤᱠ᱾ ᱢᱟ, ᱨᱚᱲ ᱵᱤᱱ᱾ ᱟᱹᱵᱤᱱ ᱥᱟᱱᱛᱟᱲ ᱵᱤᱱ ᱢᱮᱱᱟ, ᱠᱟᱪᱟ ᱫᱷᱩᱛᱤ ᱵᱟ ᱥᱚᱨᱚᱜ ᱵᱤᱱ᱾ ᱟᱪᱪᱷᱟ᱾ ᱥᱟᱱᱛᱟᱲ ᱵᱤᱱ ᱞᱮᱠᱟ ᱠᱟᱪᱟ᱾ ᱚᱠᱟ ᱡᱟᱹᱛᱤ ᱨᱮᱵᱤᱱ ᱡᱟᱱᱟᱢ ᱟᱠᱟᱱᱟ? What is this? What is this? ᱮᱠ ᱢᱤᱱᱤᱴ, ᱮᱠ ᱢᱤᱱᱤᱴ, ᱮᱠ ᱢᱤᱱᱤᱴ᱾ ᱟᱹᱵᱤᱱᱟᱜ ᱱᱟᱯᱟᱭ ᱧᱩᱛᱩᱢ ᱪᱮᱫ ᱛᱟᱹᱵᱤᱱ? ᱦᱮᱸ, ᱤᱭᱟᱹ ᱫᱮᱵᱫᱟᱥ ᱛᱤᱧ ᱧᱩᱛᱩᱢ᱾ ᱤᱧ ᱯᱳᱭᱞᱳ ᱨᱮᱜᱮᱧ ᱞᱟᱹᱭ ᱠᱟᱫᱟ᱾ ᱫᱮᱵᱫᱟᱥ, ᱤᱭᱟᱹ, ᱥᱚᱨᱮᱱ᱾ ᱪᱳᱣᱫᱷᱩᱨᱤ? ᱥᱚᱨᱮᱱ᱾ ᱥᱟᱱᱛᱟᱲ ᱠᱟᱱᱟ ᱵᱤᱱ? ᱥᱟᱱᱛᱟᱲ᱾ ᱫᱷᱩᱛᱤ ᱠᱟᱛᱮ ᱛᱟᱦᱮᱸ ᱫᱚᱨᱠᱟᱨ᱾ ᱟᱪᱪᱷᱟ, ᱟᱪᱪᱷᱟ᱾ ᱡᱟᱦᱟᱸ ᱠᱚ ᱦᱩᱭᱩᱜ ᱠᱟᱱᱟ, ᱥᱳᱥᱟᱞ ᱢᱤᱰᱤᱭᱟ ᱵᱚᱱ ᱵᱷᱤᱰᱤᱭᱳ ᱠᱟᱱᱟ, ᱱᱚᱰᱮ ᱢᱩᱪᱟᱹᱫ ᱢᱮ᱾ ᱵᱩᱡᱷᱟᱹᱣ ᱠᱟᱛᱮ ᱟᱨᱮ ᱞᱟᱲᱟᱭ ᱛᱟᱢᱟ ᱱᱚᱣᱟ᱾ ᱟᱨᱮ ᱞᱟᱲᱟᱭ ᱛᱟᱢᱟ ᱱᱚᱣᱟ᱾ ᱟᱨᱮ ᱞᱟᱲᱟᱭ ᱛᱟᱢᱟ᱾ ᱮᱭ, ᱪᱚᱞ, ᱤᱧ ᱞᱟᱹᱭ ᱛᱟᱢᱟ ᱠᱤ? ᱟᱨᱮ, ᱤᱧ ᱞᱟᱹᱭ ᱛᱟᱢᱟ᱾ ᱱᱚᱣᱟ ᱨᱟᱥᱟ ᱪᱷᱟᱲᱟᱣ ᱫᱚ ᱯᱟᱹᱧᱪᱤ ᱫᱚ ᱰᱮᱸᱜᱟᱭᱟ᱾ ᱟᱨᱮ, ᱢᱤᱰᱤᱭᱟ ᱛᱟᱢ᱾ ᱱᱚᱣᱟ ᱯᱟᱹᱧᱪᱤ ᱰᱮᱸᱜᱟ ᱦᱚᱪᱚ ᱢᱮ᱾ ᱱᱚᱣᱟ ᱢᱤᱰᱤᱭᱟ᱾ ᱟᱨᱮ, ᱟᱹᱵᱤᱱ ᱪᱚᱞ᱾ ᱟᱹᱵᱤᱱ ᱢᱟ ᱴᱷᱤᱠ᱾ ᱟᱢᱟᱜ ᱯᱚᱨᱤᱪᱚᱭ ᱪᱮᱫ ᱠᱟᱱᱟ? ᱟᱹᱵᱤᱱ ᱴᱷᱤᱠᱚᱜ ᱵᱤᱱ᱾ ᱟᱹᱵᱤᱱ ᱟᱵᱚ ᱫᱤᱠᱩ ᱠᱟᱱᱟ᱾ ᱰᱨᱮᱥ ᱠᱟᱱ ᱛᱟᱵᱚᱱᱟ᱾ ᱡᱟᱦᱟᱸ ᱰᱨᱮᱥ ᱠᱟᱱ ᱛᱟᱵᱚᱱᱟ, ᱡᱟᱦᱟᱸ ᱰᱨᱮᱥ ᱠᱟᱱᱟ, ᱥᱟᱱᱛᱟᱲᱟᱜ ᱰᱨᱮᱥ ᱠᱟᱱᱟ ᱟᱢᱟᱜ᱾ ᱥᱟᱱᱛᱟᱲᱟᱜ ᱰᱨᱮᱥ ᱠᱟᱱᱟ᱾ ᱥᱟᱱᱛᱟᱲ ᱢᱮᱱᱛᱮ ᱠᱚ ᱩᱯᱨᱩᱢ ᱢᱮᱭᱟ᱾ ᱥᱟᱱᱛᱟᱲ ᱢᱮᱱᱛᱮ ᱠᱚ ᱩᱯᱨᱩᱢ ᱢᱮᱭᱟ᱾ ᱥᱟᱱᱛᱟᱲ ᱢᱮᱱᱛᱮ ᱠᱚ ᱩᱯᱨᱩᱢ ᱢᱮᱭᱟ᱾ ᱥᱟᱱᱛᱟᱲ ᱡᱩᱫᱤ ᱦᱚᱲ ᱵᱤᱱ ᱵᱩᱡᱷᱟᱹᱣ ᱫᱟᱲᱮᱭᱟᱜ ᱠᱟᱱᱟ, ᱟᱭ ᱵᱟᱵᱟ, ᱟᱭ ᱵᱟᱵᱟ, ᱡᱚᱦᱟᱨ᱾ ᱟᱹᱞᱤᱧ ᱢᱤᱫᱴᱤᱡ ᱠᱟᱛᱷᱟ ᱞᱟᱹᱭ ᱟᱪᱪᱷᱟ᱾ ᱦᱮᱸ᱾ ᱩᱱᱤ ᱞᱟᱹᱭ ᱫᱟᱭ, ᱫᱮᱵᱽᱫᱟᱥ ᱫᱚ ᱥᱟᱱᱛᱟᱲᱟᱜ ᱧᱩᱛᱩᱢ ᱠᱟᱱᱟ᱾ ᱫᱤᱠᱩ ᱱᱤᱛᱚᱜ ᱵᱤᱱ ᱪᱟᱞᱟᱣ ᱠᱟᱛᱮ ᱵᱤᱱ ᱵᱩᱡᱷᱟᱹᱣ ᱫᱟᱲᱮᱭᱟᱠᱚᱣᱟ᱾ ᱦᱮᱸ᱾ ᱟᱪᱪᱷᱟ, ᱵᱟᱵᱟ, ᱵᱟᱵᱟ, ᱟᱯᱮ ᱚᱠᱚᱭ ᱠᱚᱣᱟᱜ ᱛᱤᱱᱟᱹᱜ ᱜᱟᱱ ᱠᱩᱠᱞᱤ ᱛᱟᱯᱮ? ᱛᱤᱱᱟᱹᱜ ᱜᱟᱱ? ᱟᱪᱪᱷᱟ᱾ ᱠᱩᱠᱞᱤᱧ ᱠᱟᱱᱟ, ᱟᱯᱮ ᱜᱳᱞ ᱮᱫᱟ, ᱜᱳᱞ ᱮᱫᱟ ᱯᱮ᱾ ᱦᱳᱭ, ᱚᱱᱟ ᱛᱤᱱᱟᱹᱜ ᱜᱟᱱ ᱠᱩᱠᱞᱤ ᱛᱟᱯᱮ ᱠᱷᱟᱱ ᱮᱱᱠᱷᱟᱱ ᱫᱚ ᱵᱷᱟᱹᱞᱤᱜᱼᱟ, ᱤᱧ ᱴᱷᱮᱱ ᱵᱩᱡᱽ ᱞᱟᱹᱜᱤᱫ᱾ ᱱᱚᱣᱟ ᱫᱚ ᱞᱤᱴᱟᱹ ᱜᱚᱸᱥᱟᱭ ᱚᱯᱮᱨᱟ ᱠᱟᱱᱟ᱾ ᱞᱤᱴᱟᱹ ᱜᱚᱸᱥᱟᱭ ᱚᱯᱮᱨᱟ ᱠᱟᱱᱟ, ᱵᱩᱡᱽ ᱠᱮᱫᱟ? ᱟᱪᱪᱷᱟ, ᱟᱪᱪᱷᱟ᱾ ᱞᱤᱴᱟᱹ ᱜᱚᱸᱥᱟᱭ ᱚᱯᱮᱨᱟ ᱫᱚ ᱚᱱᱠᱟᱱ ᱚᱱᱠᱟᱱ ᱵᱮᱥ ᱵᱮᱥ ᱡᱤᱱᱤᱥ ᱠᱚ ᱧᱟᱢᱟ᱾ ᱟᱡᱮ ᱵᱟᱡᱮ, ᱟᱡᱮ ᱵᱟᱡᱮ ᱚᱯᱮᱨᱟ ᱫᱚ ᱵᱟᱝ ᱠᱟᱱᱟ᱾ ᱚᱱᱟ ᱫᱚ ᱵᱮᱥᱚᱜᱚᱜᱼᱟ᱾ ᱯᱷᱟᱥᱴ ᱴᱟᱭᱤᱢ ᱟᱹᱵᱤᱱ ᱚᱞᱨᱮᱰᱤ ᱥᱟᱱᱛᱟᱲ ᱰᱨᱮᱥ ᱛᱮ ᱦᱤᱡᱩᱜ ᱵᱤᱱ ᱟᱨ ᱟᱵᱚ ᱥᱟᱱᱛᱟᱲ ᱦᱚᱲ ᱠᱟᱱᱟ ᱵᱚᱱ᱾ ᱟᱯᱮ ᱫᱚ ᱵᱟᱝ, ᱤᱧ ᱮᱥᱠᱟᱨ ᱜᱮ? ᱵᱟᱝ, ᱵᱟᱝ᱾ ᱢᱟᱱᱮ ᱤᱧ ᱮᱥᱠᱟᱨ ᱜᱮ ᱥᱟᱱᱛᱟᱲ ᱰᱨᱮᱥ ᱛᱮᱧ ᱦᱤᱡᱩᱜᱼᱟ? ᱥᱚᱢᱟᱡᱽ ᱥᱩᱥᱟᱹᱨ ᱥᱟᱱᱟᱭᱮᱫ ᱵᱤᱱᱟ᱾ ᱯᱷᱟᱥᱴ ᱴᱟᱭᱤᱢ ᱦᱩᱭᱩᱜ ᱠᱟᱱᱟ ᱡᱮ ᱟᱹᱵᱤᱱ ᱢᱟᱲᱟᱝ ᱴᱷᱤᱠᱚᱜ ᱵᱤᱱ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱟᱢ ᱜᱮ ᱧᱮᱞ ᱢᱮ, ᱮᱴᱟᱜ ᱦᱚᱲ ᱫᱚ ᱵᱟᱭ ᱧᱮᱞᱟᱭ᱾ ᱟᱢᱟᱜ ᱰᱨᱮᱥ ᱜᱮ ᱵᱟᱹᱱᱩᱜ ᱛᱟᱢᱟ, ᱥᱟᱱᱛᱟᱲᱟᱜ ᱰᱨᱮᱥ ᱠᱟᱱ ᱛᱟᱢᱟ ᱱᱚᱣᱟ᱾ ᱟᱢ ᱜᱮ ᱧᱮᱞ ᱢᱮ᱾ ᱮᱲᱮ ᱢᱤᱰᱤᱭᱟ ᱠᱟᱱᱟᱢ, ᱱᱚᱣᱟ ᱥᱟᱱᱛᱟᱲᱟᱜ ᱰᱨᱮᱥ ᱠᱟᱱ ᱛᱟᱢᱟ᱾ ᱥᱟᱱᱛᱟᱲ ᱠᱚ ᱫᱟᱞ ᱜᱚᱡ ᱢᱮ ᱟᱢ᱾ ᱟᱢᱟᱜ ᱰᱨᱮᱥ ᱠᱟᱱ ᱛᱟᱢᱟ᱾ कोई भी कहाँ भी फोन करो, जितना मीडिया आएगा ना, ᱟᱢ ᱠᱚ ᱯᱳᱭᱞᱳ ᱟᱢ ᱠᱚ ᱯᱟᱲᱦᱟᱣ᱾ ᱦᱳᱭ, ᱦᱳᱭ, ᱦᱳᱭ᱾ ᱯᱟᱵᱽᱞᱤᱠ ᱟᱢ ᱠᱚ ᱯᱟᱲᱦᱟᱣ᱾ ᱦᱮᱸ᱾ ᱟᱨᱮ ᱱᱚᱣᱟ ᱥᱟᱱᱛᱟᱲ ᱯᱟᱵᱽᱞᱤᱠ ᱯᱞᱮᱥ ᱠᱟᱱᱟ᱾ ᱴᱷᱤᱠ, ᱴᱷᱤᱠ᱾ ᱟᱢᱟᱜ ᱪᱮᱫ ᱰᱨᱮᱥ ᱠᱟᱱᱟ? ᱥᱟᱱᱛᱟᱲ᱾ ᱥᱟᱱᱛᱟᱲ ᱯᱨᱚᱛᱤᱴᱤ ᱢᱟᱹᱡᱷᱤ ᱯᱟᱨᱜᱟᱱᱟ ᱵᱚᱸᱜᱟ ᱵᱩᱨᱩ ᱦᱚᱪᱚ ᱠᱟᱜ ᱠᱚᱣᱟ ᱛᱚ᱾ ᱵᱚᱸᱜᱟ ᱵᱩᱨᱩ ᱵᱟᱵᱚ ᱵᱩᱡᱷᱟᱹᱣ ᱞᱟᱜᱟ᱾ ᱦᱮᱸ᱾ ᱤᱧ ᱨᱤᱠᱳᱨᱴ ᱟᱯᱮ ᱴᱷᱮᱱ᱾ ᱤᱧ ᱥᱟᱛᱮ ᱵᱷᱟᱞᱮ, ᱟᱢᱟᱜ ᱵᱷᱟᱞᱮ, ᱤᱧ ᱥᱟᱛᱮ ᱟᱢᱟᱜ ᱵᱷᱟᱹᱜᱤ ᱥᱟᱹᱜᱟᱹᱭ ᱢᱮᱱᱟᱜᱼᱟ᱾ ᱴᱷᱤᱠ ᱜᱮᱭᱟ᱾ ᱚᱱᱟ ᱫᱚ ᱢᱚᱡᱽ ᱢᱚᱡᱽ ᱜᱟᱞᱢᱟᱨᱟᱣ ᱦᱩᱭᱩᱜᱼᱟ᱾ ᱦᱚᱞᱟ ᱡᱮᱢᱚᱱᱮ ᱢᱮᱱ ᱠᱮᱫᱟ᱾ ᱟᱹᱵᱤᱱ ᱢᱟ ᱜᱮ, ᱟᱹᱵᱤᱱ ᱟᱹᱰᱤ ᱥᱟᱨᱦᱟᱣ ᱜᱮ, ᱟᱹᱵᱤᱱ ᱤᱭᱟᱹ ᱠᱟᱱᱟ ᱵᱤᱱ᱾ ᱛᱚᱵᱮ ᱚᱱᱠᱟᱱᱟᱜ ᱚᱱᱠᱟ ᱢᱚᱡᱽ ᱢᱚᱡᱽ ᱛᱮ ᱜᱟᱞᱢᱟᱨᱟᱣ ᱦᱩᱭᱩᱜᱼᱟ᱾ ᱢᱟᱱᱮ ᱤᱢᱯᱚᱞᱟᱭᱤᱴ, ᱢᱟᱱᱮ ᱵᱟᱥ, ᱢᱚᱡᱽ ᱢᱚᱡᱽ ᱛᱮ᱾ ᱢᱟ ᱯᱷᱮᱥ᱾ ᱱᱤᱛᱚᱜ ᱫᱚ ᱢᱟ ᱵᱤᱱ, ᱵᱟᱝ, ᱱᱚᱰᱮ ᱵᱤᱱ ᱫᱟᱲᱮᱭᱟᱜᱼᱟ᱾ ᱛᱚ ᱟᱹᱵᱤᱱ ᱢᱤᱫᱴᱮᱱ ᱱᱚᱝᱠᱟ ᱵᱤᱱ ᱤᱭᱟᱹ ᱛᱟᱦᱠᱤᱠᱟᱛᱮᱜᱼᱟ, ᱱᱚᱝᱠᱟ ᱵᱤᱱ ᱢᱟᱱᱮ ᱠᱚᱥᱪᱮᱱ ᱵᱤᱱ ᱫᱚᱦᱚᱭᱮᱫᱼᱟ, ᱢᱟᱱᱮ ᱟᱹᱰᱤ ᱦᱟᱭ ᱯᱟᱣᱟᱨ ᱠᱚᱥᱪᱮᱱ ᱵᱤᱱ ᱫᱚᱦᱚᱭᱮᱫᱼᱟ᱾ ᱵᱟᱝ, ᱵᱟᱝ, ᱡᱟᱨ ᱡᱚᱱᱱᱮ ᱟᱹᱞᱤᱧ ᱥᱟᱶᱛᱮ ᱟᱹᱞᱤᱧ ᱜᱤᱫᱽᱨᱟᱹ ᱠᱚ ᱨᱟᱹᱜᱤ ᱪᱟᱵᱟᱭᱮᱱᱟ᱾ ᱟᱪᱪᱷᱟ, ᱜᱚᱢᱠᱮ, ᱟᱵᱮᱱ ᱯᱳᱭᱞᱳ ᱨᱮ ᱞᱟᱹᱭ ᱵᱮᱱ, ᱟᱵᱮᱱ ᱱᱚᱰᱮ ᱡᱮ ᱟᱹᱞᱤᱧ ᱫᱚ ᱱᱚᱣᱟ ᱞᱟᱹᱜᱤᱫ ᱦᱮᱡ ᱟᱠᱟᱱ ᱠᱷᱟᱱ ᱟᱯᱮ ᱥᱟᱞᱟᱜ ᱟᱵᱮᱱ ᱡᱤᱨᱟᱹ ᱵᱮᱱ᱾ ᱟᱹᱵᱤᱱ ᱤᱱᱴᱟᱨভিᱭᱩ ᱦᱟᱛᱟᱣᱮᱫᱼᱟ, ᱚᱱᱠᱟᱱᱟᱜ ᱣᱟᱨᱰ ᱤᱭᱩᱡᱽ ᱵᱤᱱ, ᱡᱟᱛᱮ ᱢᱟᱱᱮ ᱚᱱᱟ ᱣᱟᱨᱰ ᱟᱹᱵᱤᱱ ᱴᱷᱮᱱ ᱵᱚᱞᱚᱱ ᱢᱟ᱾ ᱥᱟᱨᱦᱟᱣ ᱠᱟᱛᱷᱟ ᱠᱟᱱᱟ ᱥᱮ ᱵᱟᱝ? ᱴᱷᱤᱠ᱾ ᱚᱱᱟᱨᱤᱧ ᱞᱟᱹᱭᱟ, ᱢᱮ ᱵᱟᱹᱵᱩ, ᱟᱢ ᱰᱤᱥᱴᱟᱵ ᱪᱮᱫᱟᱜ ᱮᱢ ᱰᱤᱥᱴᱟᱵ ᱠᱟᱱᱟ? ᱟᱢ ᱮᱠᱴᱩ ᱥᱟᱶᱛᱟ ᱥᱚᱢᱟᱡᱽ ᱩᱱᱟᱹᱜ ᱫᱚ ᱠᱚᱴᱷᱤᱱ ᱜᱮᱭᱟ ᱵᱟᱹᱵᱩ᱾ ᱴᱷᱤᱠ᱾ ᱮᱠᱴᱩ ᱥᱟᱹᱨᱤᱭᱟ᱾ ᱴᱷᱤᱠ᱾ ᱟᱢᱟᱜ ᱛᱚ ᱟᱢ ᱠᱚ ᱧᱮᱞᱮ ᱢᱮ, ᱟᱢᱟᱜ ᱰᱨᱮᱥ ᱦᱚᱸᱠᱚ ᱢᱮᱱᱟ, ᱡᱟ ᱯᱩᱨᱩᱥ ᱨᱮᱱᱟᱜ ᱩᱛᱛᱚᱨ ᱥᱚᱴᱷᱤᱠ ᱠᱟᱱᱟ, ᱟᱢ ᱮᱢ ᱫᱟᱲᱮᱭᱟᱜᱼᱟ? ᱟᱪᱪᱷᱟ᱾ ᱵᱟᱢ ᱮᱢ ᱫᱟᱲᱮᱭᱟᱜᱼᱟ ᱵᱟᱹᱵᱩ᱾ ᱟᱢ ᱫᱚ ᱚᱠᱟ ᱫᱤᱠᱩ ᱵᱷᱮᱥ ᱨᱮ ᱢᱮᱱᱟᱢᱟ? ᱟᱪᱪᱷᱟ᱾ ᱥᱟᱱᱛᱟᱲ ᱵᱷᱮᱥ ᱠᱟᱱᱟᱢ? ᱦᱮᱸ, ᱦᱮᱸ᱾ ᱢᱤᱰᱤᱭᱟ ᱡᱮ ᱠᱮ ᱥᱟᱱᱛᱟᱲ ᱵᱷᱮᱥ ᱠᱭᱟ ᱦᱟᱭ? ᱦᱮᱸ, ᱦᱮᱸ᱾ ᱫᱤᱠᱩ᱾ ᱱᱚᱣᱟ ᱟᱢ ᱡᱟᱦᱟᱸᱢ ᱰᱨᱮᱥ ᱟᱠᱟᱫ ᱵᱟᱹᱵᱩ᱾ ᱟᱫᱚ ᱤᱧ ᱮᱥᱠᱟᱨ ᱜᱤᱧ ᱥᱟᱱᱛᱟᱲ ᱰᱨᱮᱥ ᱠᱚᱜᱼᱟ᱾ ᱟᱫᱚ ᱟᱯᱮ ᱠᱚᱫᱚ ᱵᱟᱝ? ᱚᱱᱟ ᱫᱚ ᱡᱚᱛᱚ ᱦᱚᱲ ᱛᱮᱠᱚ ᱪᱟᱞᱟᱣ ᱮᱱᱟ ᱫᱩᱡᱮ ᱫᱤᱱ᱾ ᱡᱟᱦᱟᱸ ᱟᱵᱚ ᱥᱚᱢᱟᱡᱽ ᱠᱚᱨᱮ ᱪᱮᱫ, ᱟᱵᱚᱣᱟᱜ ᱪᱮᱫ ᱵᱚᱱ, ᱟᱢ ᱜᱮ ᱢᱮᱱᱫᱟ, ᱢᱤᱰᱤᱭᱟ ᱜᱮ ᱯᱟᱥᱱᱟᱣ ᱚᱠᱚᱭ? ᱟᱪᱪᱷᱟ᱾ ᱟᱫᱚ ᱢᱤᱰᱤᱭᱟ ᱢᱟᱱᱮ ᱟᱯᱮ ᱯᱚᱭᱥᱟ ᱫᱮ ᱟᱫᱚ ᱯᱮ ᱤᱧ ᱛᱟᱦᱮᱱ ᱠᱷᱟᱡ᱾ ᱠᱩᱞᱤ ᱯᱮᱭᱟ ᱥᱮ ᱵᱟᱝ ᱛᱟᱦᱞᱮ? ᱵᱟᱝ, ᱠᱩᱞᱤ ᱯᱮᱭᱟ ᱥᱮ ᱵᱟᱝ? ᱟᱢ ᱳᱭ ᱚᱠᱟᱨᱮᱢ ᱠᱟᱱᱟ? ᱮ ᱵᱟᱹᱵᱩ, ᱚᱠᱟᱨᱮᱢ ᱠᱟᱱᱟ? ᱵᱟᱝ ᱠᱩᱞᱤ ᱫᱚ ᱚᱠᱚᱭ? ᱚᱠᱚᱭ ᱢᱮᱱ ᱠᱟᱜ? ᱥᱟᱱᱛᱟᱲ ᱡᱚᱠᱷᱚᱱ, ᱟᱢ ᱡᱚᱠᱷᱚᱱ ᱟᱢᱟᱜ ᱯᱟᱹᱨᱤᱥᱮᱢ ᱞᱟᱹᱭᱟ, ᱤᱧ ᱫᱚᱧ ᱱᱩᱭ ᱠᱟᱱᱟ᱾ ᱟᱢ ᱫᱚ ᱵᱚᱭᱦᱟ ᱚᱠᱚᱭ ᱠᱟᱱᱟᱢ ᱦᱟᱸᱜ? ᱚᱠᱚᱭ? ᱦᱮᱸ? ᱚᱠᱟᱨᱮᱱ ᱠᱟᱱᱟᱢ ᱟᱢ ᱫᱚ? ᱦᱮᱸ? ᱩᱲᱤᱥᱥᱟ ᱨᱮᱱ ᱜᱮ᱾ ᱦᱮᱸ, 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 ᱦᱮᱸ᱾ ᱟᱫᱚ ᱤᱧ ᱴᱷᱮᱱ ᱯᱟᱨᱢᱤᱥᱚᱱ ᱯᱮ ᱦᱟᱛᱟᱣ ᱠᱮᱫᱟ? ᱵᱟᱝ, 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 ᱚᱱᱟ ᱫᱚ ᱵᱟᱝ, ᱟᱯᱮᱭᱟᱜ ᱠᱟᱛᱷᱟ ᱜᱤᱧ ᱢᱮᱱ ᱮᱫᱟ ᱡᱮ, ᱵᱟᱝ, ᱟᱯᱮᱭᱟᱜ ᱠᱟᱛᱷᱟ ᱜᱤᱧ ᱢᱮᱱ ᱮᱫᱟ, ᱤᱧ ᱫᱚ ᱯᱟᱨᱢᱤᱥᱚᱱ ᱨᱮᱱᱟᱜ ᱠᱟᱛᱷᱟ ᱫᱚ ᱵᱟᱹᱧ ᱢᱮᱱ ᱟᱠᱟᱫ ᱛᱟᱦᱮᱸᱫ᱾ ᱦᱮᱸ᱾ ᱦᱮᱸ, ᱦᱮᱸ᱾ ᱤᱧ ᱫᱚᱧ ᱠᱩᱞᱤ ᱠᱟᱫ ᱯᱮᱭᱟ, ᱦᱮᱡ ᱠᱟᱛᱮ ᱠᱩᱞᱤ ᱠᱟᱫ ᱯᱮᱭᱟ, ᱡᱟᱦᱟᱸ ᱢᱟᱱ ᱛᱟᱦᱟᱸ ᱫᱚ ᱟᱞᱚᱢ ᱵᱷᱩᱞᱟ᱾ ᱢᱟᱱᱮ ᱵᱷᱩᱞ ᱞᱮᱠᱷᱟᱱ ᱫᱚ ᱤᱧ ᱫᱚ ᱵᱷᱩᱞ ᱫᱚ ᱵᱟᱹᱧ ᱵᱷᱩᱞ ᱮᱫᱟ᱾ ᱤᱧ ᱵᱷᱩᱞ ᱮᱫᱟᱹᱧ ᱠᱤ? ᱵᱷᱩᱞ ᱫᱟᱯᱮ ᱟᱯᱮ᱾ ᱟᱢ ᱞᱟᱹᱭ ᱢᱮ, ᱤᱧ ᱵᱷᱩᱞ ᱠᱟᱫᱟ ᱠᱤ? ᱵᱷᱩᱞ ᱠᱟᱹᱫᱟᱹᱧ? ᱩᱱᱟᱹᱜ ᱦᱚᱲ ᱛᱤᱧ ᱠᱟᱹᱣᱢᱟᱹᱣ ᱠᱟᱫᱟ ᱡᱮ ᱵᱟᱝ, ᱟᱨᱚ ᱫᱚᱢᱮ ᱦᱚᱲᱤᱧ ᱟᱹᱜᱩ ᱠᱮᱫ ᱠᱚᱣᱟ ᱟᱯᱮ ᱥᱟᱶ ᱤᱧ ᱡᱷᱚᱜᱽᱲᱟ ᱠᱟᱱᱟ᱾ ᱦᱮᱸ? ᱵᱟᱝ, ᱤᱧ ᱟᱯᱮ ᱡᱚᱛᱚ ᱦᱚᱲ ᱫᱚ ᱵᱟᱹᱧ ᱠᱩᱞᱤ ᱠᱟᱫ ᱠᱚᱣᱟ, ᱠᱩᱞᱤ ᱠᱟᱫ ᱠᱚᱣᱟᱹᱧ᱾ ᱚᱠᱚᱭᱤᱧ ᱠᱩᱞᱤ ᱠᱟᱫᱮᱭᱟ? ᱟᱯᱮ ᱠᱚ ᱢᱟ ᱵᱩᱡᱽ ᱯᱮ, ᱚᱠᱚᱭᱤᱧ ᱠᱩᱞᱤ ᱠᱟᱫᱮᱭᱟ? ᱚᱠᱚᱭᱤᱧ ᱠᱩᱞᱤ ᱠᱟᱫᱮᱭᱟ? ᱟᱨ ᱠᱩᱞᱤ ᱦᱮᱡ ᱠᱟᱛᱮ ᱢᱩᱞ ᱦᱚᱲ ᱠᱟᱱᱟ ᱠᱚ, ᱩᱱᱠᱩ ᱢᱟᱲᱟᱝ ᱢᱩᱞ ᱦᱚᱲᱤᱧ ᱠᱩᱞᱤ ᱠᱟᱫ ᱯᱮᱭᱟ᱾ ᱠᱩᱞᱤ ᱠᱟᱫᱮᱭᱟ᱾ ᱦᱮᱸ, ᱩᱱᱤ ᱩᱫᱩᱜ ᱟᱹᱫᱤᱧᱟ ᱠᱚ ᱡᱮ ᱱᱩᱭ ᱠᱟᱱᱟᱭ ᱢᱩᱞ ᱦᱚᱲ᱾ ᱚᱱᱟ ᱢᱟᱲᱟᱝ ᱠᱷᱚᱱ ᱵᱤᱱ ᱠᱮᱢᱮᱨᱟ ᱠᱮᱜᱼᱟ? ᱠᱮᱢᱮᱨᱟ ᱥᱟᱵ ᱟᱛᱮᱱ ᱛᱚᱠᱚ ᱚᱱᱟ ᱢᱟᱲᱟᱝ ᱠᱷᱚᱱ ᱵᱤᱱ ᱠᱮᱢᱮᱨᱟ ᱠᱮᱜᱼᱟ? ᱴᱷᱤᱠ ᱜᱮᱭᱟ᱾ ᱤᱱᱟᱹ ᱯᱚᱨᱮ ᱠᱷᱚᱱ ᱫᱚ ᱮᱦᱚᱵ ᱠᱮᱜᱼᱟ ᱠᱮᱢᱮᱨᱟ ᱢᱟ᱾ ᱢᱩᱞ ᱦᱚᱲ ᱧᱟᱢ ᱞᱮᱱ ᱜᱮ᱾ ᱟᱢ ᱢᱟᱲᱟᱝ ᱨᱮ ᱵᱟᱵᱟ ᱵᱷᱤᱭᱩ ᱧᱮᱞ ᱥᱟᱱᱟᱭᱮᱫ ᱢᱮᱭᱟ, ᱠᱩᱞᱤ ᱞᱮᱢ, ᱤᱧ ᱵᱷᱤᱭᱩ ᱥᱟᱱᱟᱧ ᱠᱟᱱᱟ, ᱤᱧ ᱡᱟᱦᱟᱱᱟᱜ ᱵᱚᱱ ᱜᱟᱯᱟᱞ ᱢᱟᱨᱟᱣᱟ, ᱚᱱᱟ ᱫᱚᱨᱠᱟᱨ ᱠᱤ ᱢᱟᱲᱟᱝ? ᱟᱪᱪᱷᱟ᱾ ᱱᱚᱣᱟ ᱞᱟᱹᱜᱤᱫ ᱛᱮᱧ ᱦᱮᱡ ᱟᱠᱟᱱᱟ᱾ ᱵᱟᱹᱵᱩ, ᱵᱩᱡᱷᱟᱹᱣ ᱠᱟᱛᱷᱟ ᱠᱟᱱᱟ᱾ ᱟᱢ ᱡᱩᱫᱤ ᱚᱱᱟ ᱟᱪᱪᱷᱟ᱾ ᱚᱸᱰᱮ ᱢᱟᱹᱡᱷᱤ ᱥᱟᱶᱛᱮ ᱜᱟᱞᱢᱟᱨᱟᱣ ᱢᱮ, ᱛᱟᱨᱯᱚᱨᱮᱢ ᱪᱟᱞᱟᱜᱼᱟ᱾ ᱢᱟᱹᱡᱷᱤ ᱥᱟᱶᱛᱮ ᱨᱚᱯᱚᱲ ᱟᱠᱟᱱᱟ᱾ ᱨᱚᱯᱚᱲ, ᱦᱮᱸ᱾ ᱨᱚᱯᱚᱲ, ᱦᱮᱸ, ᱨᱚᱯᱚᱲ ᱢᱟᱹᱡᱷᱤ ᱯᱟᱨᱜᱟᱱᱟ ᱟᱢ ᱵᱮᱱᱟᱣ ᱫᱟᱲᱮᱭᱟᱜᱼᱟ᱾ ᱮᱭ ᱵᱟᱹᱵᱩ, ᱵᱟᱢ ᱵᱟᱲᱟᱭᱟ ᱚᱱᱟ ᱫᱚ᱾ ᱢᱟᱹᱡᱷᱤ ᱯᱟᱨᱜᱟᱱᱟ, ᱟᱢ ᱯᱨᱚᱛᱤᱴᱤ ᱴᱚᱞᱟ ᱨᱮ ᱢᱟᱹᱡᱷᱤ ᱯᱟᱨᱜᱟᱱᱟ